ᱵᱟᱝᱟ, ᱴᱷᱤᱠ ᱜᱮᱭᱟ᱾ ᱡᱟᱦᱟᱸ ᱡᱟᱦᱟᱸ ᱜᱟᱶᱛᱟ ᱠᱚᱵᱚᱱ ᱥᱮᱞᱮᱫ ᱟᱠᱟᱱᱟ, ᱚᱱᱟ ᱜᱟᱶᱛᱟ ᱨᱮ ᱯᱟᱨᱥᱮᱛ ᱟᱨ ᱥᱩᱛᱨᱮᱛ ᱱᱚᱣᱟ ᱢᱟᱭᱠᱨᱳᱯᱷᱳᱱ ᱥᱩᱨ ᱨᱮᱵᱤᱱ ᱥᱮᱴᱮᱨᱚᱜᱼᱟ ᱵᱚᱱ ᱛᱟᱵᱚᱱ᱾ ᱡᱟᱦᱟᱸ ᱡᱟᱦᱟᱸ ᱜᱟᱶᱛᱟ ᱠᱷᱚᱱ ᱵᱚᱱ ᱦᱮᱡ ᱥᱮᱴᱮᱨ ᱟᱠᱟᱱᱟ, ᱚᱱᱟ ᱜᱟᱶᱛᱟ ᱨᱮ ᱯᱟᱨᱥᱮᱛ ᱥᱩᱛᱨᱮᱛ ᱱᱚᱣᱟ ᱢᱟᱭᱠᱨᱳᱯᱷᱳᱱ ᱥᱩᱨ ᱛᱮᱵᱚᱱ ᱦᱤᱡᱩᱜ ᱢᱟ᱾ ᱵᱟᱝ, ᱩᱱᱤ ᱥᱟᱞᱟᱜ ᱨᱚᱯᱚᱲ ᱦᱚᱸ ᱜᱟᱱᱚᱜ ᱜᱮᱫᱚ᱾ ᱨᱚᱯᱚᱲ ᱠᱟᱛᱮ ᱪᱮᱫ ᱮᱢ ᱢᱮᱱ ᱠᱮᱭᱟ? ᱪᱤᱠᱟ ᱵᱟᱭ ᱠᱷᱩᱞᱟᱹᱜᱼᱟ? ᱟᱹᱭᱩᱵ ᱪᱮᱫ ᱪᱮᱫ ᱯᱷᱟᱭᱤᱞᱚᱜᱼᱟ? ᱦᱚᱸ, ᱱᱚᱰᱮ ᱢᱟᱥᱟ ᱨᱤᱱᱤᱡ ᱯᱨᱮᱥᱤᱰᱮᱱᱴ ᱨᱟᱢᱚ ᱢᱩᱨᱢᱩ ᱥᱮᱴᱮᱨ ᱟᱠᱟᱱᱟ᱾ ᱟᱫᱚ ᱛᱮᱦᱮᱧ ᱥᱟᱱᱟᱢ ᱜᱟᱶᱛᱟ ᱠᱷᱚᱱ ᱵᱚᱱ ᱴᱷᱟᱹᱣᱠᱟᱹᱭᱟ, ᱢᱟᱲᱟᱝ ᱥᱮᱫ ᱪᱮᱫ ᱠᱟᱹᱢᱤ ᱦᱚᱨᱟ ᱵᱚᱱ ᱠᱩᱨᱩᱢᱩᱴᱩᱭᱟ᱾ ᱟᱫᱚ ᱢᱟᱥᱟ ᱨᱤᱱ ᱦᱮᱡ ᱮᱱᱟ, ᱢᱟᱥᱟ ᱨᱤᱱ ᱦᱤᱡᱩᱜ ᱢᱟᱭ, ᱠᱷᱮᱨᱣᱟᱲ ᱵᱷᱚᱸᱡᱽ ᱠᱷᱮᱨᱣᱟᱲ ᱡᱩᱢᱤᱫ ᱜᱟᱶᱛᱟ ᱦᱤᱡᱩᱜ ᱢᱟᱭ᱾ ᱠᱷᱮᱨᱣᱟᱲ ᱡᱩᱢᱤᱫ ᱜᱟᱶᱛᱟ ᱨᱟᱭᱨᱚᱝᱯᱩᱨ, ᱢᱟᱹᱡᱷᱤ ᱢᱟᱦᱟᱞ ᱵᱟᱨᱤᱯᱟᱫᱟ, ᱥᱤᱫᱟᱹ ᱦᱚᱨᱟ ᱥᱩᱥᱟᱹᱨ ᱟᱠᱷᱲᱟ, ᱦᱚ ᱥᱚᱢᱟᱡᱽ, ᱢᱩᱱᱰᱟᱨᱤ ᱥᱚᱢᱟᱡᱽ, ᱯᱟᱨᱜᱟᱱᱟ, ᱢᱟᱹᱡᱷᱤ ᱵᱟᱵᱟ ᱠᱚ ᱱᱚᱣᱟ ᱥᱩᱨ ᱛᱮᱵᱚᱱ ᱥᱮᱴᱮᱨᱚᱜ ᱢᱟ᱾ ᱢᱚᱴᱠᱟ ᱵᱤᱨᱚ ᱡᱟᱦᱟᱸ ᱨᱮᱜᱮ ᱵᱤᱱ ᱛᱟᱦᱮᱱᱟ, ᱩᱥᱟᱹᱨᱟ ᱥᱟᱺᱦᱤᱡ ᱵᱤᱱ ᱦᱤᱡᱩᱜᱼᱟ᱾ ᱯᱚᱫᱽᱢᱚᱞᱳᱪᱚᱱ ᱵᱟᱱᱨᱟ, ᱥᱤᱨᱟᱹᱦᱚᱨᱟ ᱥᱩᱥᱟᱹᱨ ᱟᱠᱷᱲᱟ᱾ ᱯᱚᱫᱽᱢᱚᱞᱳᱪᱚᱱ ᱵᱟᱱᱨᱟ, ᱥᱤᱨᱟᱹᱦᱚᱨᱟ ᱥᱩᱥᱟᱹᱨ ᱟᱠᱷᱲᱟ᱾ ᱯᱚᱫᱽᱢᱚᱞᱳᱪᱚᱱ ᱵᱟᱱᱨᱟ ᱜᱚᱢᱠᱮ᱾ ᱟᱹᱵᱤᱱᱟᱜ ᱢᱚᱛᱟᱢᱚᱛ ᱞᱟᱹᱭ ᱧᱚᱜ ᱵᱤᱱ᱾ ᱛᱮᱦᱮᱧ ᱢᱟ ᱟᱹᱰᱤ ᱪᱮᱦᱨᱟ ᱥᱯᱤᱪ ᱢᱮᱱ ᱠᱮᱫ᱾ ᱟᱹᱵᱤᱱᱟᱜ ᱢᱚᱛᱟᱢᱚᱛ ᱞᱟᱹᱭ ᱵᱤᱱ, ᱟᱵᱚ ᱱᱚᱣᱟ ᱠᱟᱹᱢᱤ ᱦᱚᱨᱟ ᱚᱠᱟ ᱞᱮᱠᱟᱭᱟᱵᱚ? ᱢᱟ ᱥᱟᱱᱟᱢ ᱠᱚᱜᱮ ᱛᱟᱵᱚ ᱟᱨ ᱢᱤᱫ ᱫᱷᱟᱣ ᱡᱚᱦᱟᱨ᱾ ᱡᱟᱭᱦᱳᱠ, ᱟᱞᱮ ᱠᱚ ᱛᱮᱦᱮᱧ ᱚᱱᱟ ᱵᱷᱤᱛᱨᱤ ᱛᱮ ᱵᱚᱞᱚ ᱞᱮᱱᱟ᱾ ᱮᱱᱠᱷᱟᱱ ᱥᱯᱤᱪ ᱥᱟᱞᱟᱜ ᱜᱟᱞᱢᱟᱨᱟᱣ ᱦᱩᱭᱮᱱᱟ᱾ ᱚᱱᱟ ᱜᱟᱞᱢᱟᱨᱟᱣ ᱱᱚᱝᱠᱟ ᱦᱩᱭᱮᱱᱟ, ᱟᱵᱚ ᱢᱟᱵᱚ ᱢᱮᱱᱮᱫ ᱜᱮᱭᱟ, ᱱᱤᱛ ᱜᱮ ᱟᱞᱮ ᱫᱚᱞᱮ ᱫᱚᱨᱠᱟᱨ ᱠᱟᱱᱟ ᱢᱮᱱᱛᱮ, ᱱᱤᱛ ᱜᱮ ᱟᱞᱮ ᱨᱮᱱ ᱦᱚᱲ ᱠᱚ ᱟᱲᱟᱜ ᱠᱟᱱᱟ ᱢᱮᱱᱛᱮ ᱵᱚ ᱠᱷᱚᱡᱽ ᱠᱟᱱ ᱜᱮᱭᱟ ᱵᱚ᱾ ᱠᱤᱱᱛᱩ ᱚᱱᱠᱟ ᱠᱤᱪᱷᱩ ᱴᱮᱠᱱᱤᱠᱟᱞ ᱡᱤᱱᱤᱥ ᱛᱟᱦᱮᱱᱟ, ᱡᱟᱦᱟᱸ ᱪᱮ ᱥᱚᱢᱵᱷᱚᱵ ᱵᱟᱭ ᱦᱩᱭ ᱫᱟᱲᱮᱭᱟᱱᱟ᱾ ᱛᱚ ᱯᱨᱚᱛᱷᱚᱢ ᱨᱮ ᱟᱵᱚ ᱱᱤᱛ 4ᱴᱟ ᱨᱮ ᱟᱵᱚ ᱠᱚ ᱢᱮᱱ ᱞᱟᱜᱼᱟ, ᱪᱤᱨ ᱯᱮᱲᱟ ᱞᱮ ᱮᱢᱟ ᱯᱮᱭᱟ ᱢᱮᱱᱛᱮ᱾ ᱠᱤᱱᱛᱩ ᱮᱥᱯᱤ ᱡᱮᱦᱮᱛᱩ ᱠᱚᱨᱚᱧᱡᱤᱭᱟ ᱚᱱᱟ ᱚᱠᱟᱨᱮ ᱴᱟᱴᱚ ᱨᱮ ᱦᱩᱭ ᱟᱠᱟᱱᱟ ᱜᱷᱚᱴᱚᱱᱟ, ᱚᱸᱰᱮ ᱫᱚ ᱪᱟᱞᱟᱣ ᱟᱠᱟᱱᱟ, ᱡᱟᱦᱟᱸ ᱯᱚᱨᱮ ᱚᱱᱟ ᱮᱨᱤᱭᱟ ᱨᱮ ᱟᱡᱟᱜ ᱱᱮᱴᱣᱟᱨᱠ ᱦᱚᱸ ᱢᱳᱵᱟᱭᱤᱞ ᱨᱮ ᱵᱟᱭ ᱥᱟᱵ ᱫᱟᱲᱮᱭᱟᱜᱼᱟ᱾ ᱵᱟᱭ ᱥᱟᱵ ᱛᱮ ᱢᱟᱱᱮ 4ᱴᱟ ᱥᱩᱫᱷᱟ ᱟᱵᱚ ᱡᱟᱦᱟᱱᱟᱜ ᱦᱚᱸ ᱤᱭᱟᱹ ᱵᱟᱠᱚ ᱤᱭᱟᱹ ᱫᱟᱲᱮᱭᱟᱜᱼᱟ᱾ ᱚᱱᱟᱛᱮ ᱱᱤᱛᱚᱜ ᱡᱮᱦᱮᱛᱩ ᱥᱚᱢᱚᱭ ᱦᱚᱸ ᱯᱟᱨᱚᱢ ᱩᱛᱟᱹᱨᱮᱱ ᱜᱮᱭᱟ, 4ᱴᱟ ᱠᱷᱚᱱ 5ᱴᱟ ᱨᱮ ᱵᱚᱞᱚ ᱞᱮᱱᱟ, ᱮᱱᱠᱷᱟᱱ ᱫᱚ ᱥᱚᱢᱚᱭ ᱫᱚ ᱯᱟᱨᱚᱢ ᱩᱛᱟᱹᱨᱮᱱ ᱜᱮᱭᱟ᱾ ᱚᱱᱟᱛᱮ ᱛᱮᱦᱮᱧᱟᱜ ᱫᱤᱱ ᱫᱚ ᱟᱨ ᱠᱳᱱᱳ ᱯᱨᱚᱠᱟᱨ ᱥᱚᱢᱵᱷᱚᱵ ᱡᱤᱱᱤᱥ ᱵᱟᱭ ᱧᱮᱞ ᱞᱮᱱᱟ᱾ ᱵᱟᱭ ᱧᱮᱞ ᱯᱚᱨᱮ ᱚᱱᱟᱛᱮ ᱱᱤᱛᱚᱜ ᱜᱟᱯᱟ ᱞᱟᱹᱜᱤᱫ ᱛᱮ ᱟᱯᱰᱮᱴ ᱦᱩᱭ ᱫᱟᱲᱮᱭᱟᱜᱼᱟ ᱢᱮᱱᱛᱮ ᱟᱠᱚ ᱯᱟᱦᱴᱟ ᱠᱷᱚᱱ ᱠᱚ ᱢᱮᱱ ᱠᱮᱫᱟ ᱡᱮ ᱟᱞᱮ 10ᱴᱟ 10:30 ᱥᱚᱢᱚᱭ ᱠᱚ ᱞᱟᱹᱭ ᱮᱢᱟ ᱛᱟᱯᱚᱨᱮ ᱡᱩᱰᱤᱥᱤᱭᱟᱨᱤ ᱨᱮ ᱠᱷᱚᱱ ᱟᱯᱮ ᱞᱤᱜᱟᱞ ᱣᱮ ᱛᱮ ᱟᱯᱮ ᱪᱮᱫ ᱞᱮᱠᱟ ᱯᱨᱚᱥᱤᱰᱩᱨ ᱤᱭᱟᱹ ᱠᱟᱛᱮ ᱯᱮ ᱚᱰᱚᱠᱚᱜᱼᱟ᱾ ᱛᱚ ᱚᱱᱟ ᱛᱮᱜᱮ ᱟᱫᱚ ᱱᱤᱛᱚᱜ ᱟᱞᱮ ᱫᱚ ᱚᱱᱟ ᱵᱷᱤᱛᱤᱨ ᱨᱮ ᱚᱱᱠᱟ ᱠᱚ ᱴᱷᱟᱹᱣᱠᱟᱹ ᱠᱮᱫᱟ ᱡᱮ ᱟᱵᱚᱣᱟᱜ ᱱᱚᱣᱟ ᱠᱚᱱᱴᱤᱱᱤᱭᱩ ᱱᱚᱣᱟ ᱮᱡᱤᱴᱮᱥᱚᱱ ᱫᱚ ᱛᱟᱦᱮᱱ ᱜᱮᱭᱟ ᱟᱨ ᱵᱟᱵᱚ ᱦᱚᱲᱛᱟᱞ ᱠᱚ ᱫᱷᱟᱹᱵᱤᱡ, ᱚᱱᱟᱛᱮ ᱜᱟᱯᱟ ᱫᱷᱟᱹᱵᱤᱡ ᱚᱱᱟ ᱥᱚᱢᱚᱭ ᱱᱤᱛ ᱵᱚ ᱦᱟᱛᱟᱣ ᱠᱮᱫ ᱜᱮᱭᱟ ᱢᱮᱱᱛᱮ ᱚᱱᱟ ᱵᱷᱤᱛᱤᱨ ᱨᱮ ᱤᱭᱟᱹ ᱠᱮᱫᱟ᱾ ᱛᱚ ᱚᱱᱟ ᱠᱚᱜᱮ ᱢᱟ ᱟᱵᱚ ᱡᱚᱛᱚ ᱦᱚᱲ ᱠᱚᱜᱮ ᱠᱚ ᱞᱟᱹᱭ ᱢᱟ, ᱱᱚᱜᱼᱚ ᱱᱚᱝᱠᱟ ᱟᱞᱮ ᱚᱱᱟ ᱵᱷᱤᱛᱤᱨ ᱨᱮᱫᱚ ᱚᱱᱟ ᱜᱟᱞᱢᱟᱨᱟᱣ ᱨᱮ ᱦᱮᱡ ᱟᱠᱟᱱᱟ᱾ ᱛᱚ ᱚᱱᱟ ᱛᱮᱜᱮ ᱡᱚᱛᱚ ᱦᱚᱲ ᱜᱮ ᱤᱧᱟᱹᱜ ᱫᱚ, ᱤᱧᱟᱹᱜ ᱢᱮᱱ ᱫᱚ ᱵᱟᱠᱷᱟᱱ ᱫᱚ ᱛᱟᱺᱜᱤ ᱛᱮ ᱦᱩᱭ ᱟᱵᱚᱱᱟ᱾ ᱪᱤᱠᱟᱹᱛᱮ ᱮᱠᱪᱩᱭᱟᱞ ᱫᱚ ᱯᱨᱚᱥᱮᱥ ᱫᱚ ᱱᱚᱣᱟ ᱜᱮ, ᱡᱮ ᱟᱵᱚ ᱫᱚᱵᱚᱱ ᱢᱮᱱᱮᱫ ᱜᱮᱭᱟ ᱥᱮ ᱟᱞᱮ ᱦᱚᱲ ᱱᱤᱛ ᱜᱮ ᱮᱢᱟ ᱞᱮᱯᱮ, ᱚᱱᱠᱟ ᱡᱟᱦᱟᱸ ᱯᱨᱮᱠᱴᱤᱠᱟᱞᱤ ᱵᱟᱭ ᱦᱩᱭ ᱫᱟᱲᱮᱭᱟᱜᱼᱟ᱾ ᱛᱚ ᱵᱚᱭᱦᱟ ᱠᱚ, ᱢᱟ ᱛᱚᱵᱮ ᱜᱟᱯᱟ ᱞᱟᱹᱜᱤᱫ ᱦᱚᱸ ᱥᱟᱯᱲᱟᱣ ᱠᱟᱛᱮ ᱠᱚ ᱦᱤᱡᱩᱜᱼᱟ᱾ ᱟᱨ ᱜᱟᱯᱟ ᱫᱚ ᱚᱱᱠᱟ ᱫᱚ ᱦᱟᱹᱛᱤᱭᱟᱹᱨ ᱠᱚ, ᱟᱜᱼᱥᱟᱨ ᱠᱚ, ᱠᱩᱴᱤ ᱠᱚ ᱥᱟᱵ ᱠᱟᱛᱮ ᱨᱮᱦᱚᱸ ᱠᱚ ᱦᱤᱡᱩᱜ ᱨᱮᱦᱚᱸ ᱠᱚ ᱴᱷᱤᱠ ᱜᱮᱭᱟ, ᱤᱧ ᱫᱩᱧ ᱢᱮᱱᱮᱜᱼᱟ ᱦᱩᱱᱟᱹᱝ ᱜᱟᱯᱟ ᱫᱚ᱾ ᱟᱨ ᱜᱟᱯᱟ ᱡᱩᱫᱤ ᱵᱟᱵᱚ ᱤᱫᱤ ᱟᱠᱟᱫ ᱠᱚ ᱠᱷᱟᱱ, ᱮᱱᱠᱷᱟᱱ ᱫᱚ ᱡᱟᱦᱟᱱᱟᱜ ᱵᱟᱝ ᱡᱟᱦᱟᱱᱟᱜ ᱱᱚᱰᱮ ᱠᱟᱱᱰᱚ ᱠᱟᱛᱮ ᱜᱮᱵᱚ ᱨᱩᱣᱟᱹᱲᱟ, ᱚᱱᱠᱟ ᱵᱚ ᱩᱭᱦᱟᱹᱨ ᱜᱟᱯᱟ ᱫᱚ᱾ ᱢᱟ ᱚᱱᱟ ᱠᱚᱜᱮ ᱡᱚᱛᱚ ᱦᱚᱲ ᱜᱮᱵᱚ ᱩᱭᱦᱟᱹᱨ ᱟᱹᱪᱩᱨ ᱢᱟ, ᱤᱱᱟᱹ ᱜᱮᱞᱤᱧ ᱢᱮᱱᱟ᱾ ᱢᱟ ᱡᱚᱦᱟᱨ᱾ ᱯᱚᱫᱽᱢᱚᱪᱚᱨᱚᱱ ᱜᱚᱢᱠᱮ, ᱯᱚᱫᱽᱢᱚᱞᱳᱪᱚᱱ ᱜᱚᱢᱠᱮ, ᱱᱚᱣᱟ ᱠᱟᱛᱷᱟ ᱵᱤᱱ ᱠᱞᱤᱭᱟᱨ ᱫᱷᱟᱨᱟ ᱧᱚᱜ ᱠᱟᱜᱼᱟ᱾ ᱱᱚᱣᱟ ᱠᱚᱱᱴᱤᱱᱤᱭᱩ ᱫᱚ ᱱᱤᱛᱚᱜ ᱧᱤᱫᱟᱹ ᱦᱚᱸ ᱛᱟᱦᱮᱱᱟ ᱡᱮ ᱵᱟᱝ? ᱦᱚᱸ, ᱠᱚᱱᱴᱤᱱᱤᱭᱩ ᱢᱮᱱ ᱞᱮᱠᱷᱟᱱ ᱮᱠᱮᱱ ᱚᱯᱷᱤᱥ ᱜᱮᱵᱚ ᱦᱚᱨᱚᱜᱟ᱾ ᱛᱚ ᱚᱱᱟ ᱢᱟ ᱡᱩᱫᱤ ᱵᱚᱱ ᱮᱵᱷᱮᱱᱟ, ᱮᱱᱠᱷᱟᱱ ᱫᱚᱵᱚ ᱛᱟᱦᱮᱱᱟ, ᱟᱨ ᱵᱟᱝᱠᱷᱟᱱ ᱫᱚ ᱥᱮ ᱜᱟᱯᱟ ᱚᱯᱷᱤᱥ ᱠᱷᱩᱞᱟᱹᱜ ᱢᱟᱲᱟᱝ ᱠᱷᱚᱱ ᱜᱮᱵᱚᱱ ᱫᱩᱲᱩᱵ ᱠᱚᱜᱼᱟ᱾ ᱟᱵᱚ ᱚᱠᱟ ᱵᱚ ᱢᱮᱱᱮᱜᱼᱟ, ᱡᱩᱫᱤ ᱵᱚ ᱛᱟᱦᱮᱸ ᱠᱚᱜᱼᱟ, ᱛᱟᱦᱮᱱᱟᱵᱚ, ᱟᱞᱮ ᱚᱱᱟ ᱫᱚ ᱟᱵᱚ ᱪᱮᱫ ᱞᱮᱠᱟ ᱵᱚ ᱢᱮᱱᱟ? ᱦᱳᱭ, ᱚᱱᱮ ᱚᱱᱠᱟ ᱜᱮ ᱢᱟ ᱛᱟᱵᱚᱱ ᱞᱟᱹᱭ ᱢᱮ᱾ ᱡᱚᱛᱚ ᱦᱚᱲᱟᱜ ᱠᱟᱛᱷᱟ ᱜᱮ ᱱᱚᱣᱟ ᱫᱚ᱾ ᱠᱚᱱᱴᱤᱱᱤᱭᱩ ᱫᱚ ᱚᱱᱮ ᱚᱱᱠᱟ᱾ ᱩᱱᱠᱤᱱᱟᱜ ᱢᱚᱛᱟᱢᱚᱛ᱾ ᱚᱱᱟ ᱯᱚᱨᱮ ᱟᱨᱚ ᱡᱟᱦᱟᱸᱭ ᱜᱟᱶᱛᱟ ᱠᱚ ᱦᱮᱱᱟᱜ ᱠᱚᱣᱟ, ᱩᱱᱠᱩᱭ ᱠᱩᱞᱤ ᱠᱚᱣᱟ ᱛᱟᱵᱚ, ᱟᱠᱚᱣᱟᱜ ᱢᱚᱛᱟᱢᱚᱛ ᱪᱮᱫ ᱠᱚ ᱞᱟᱹᱭᱮᱫᱼᱟ᱾ ଏବେ ମୋର ଫୋନଟା ଚାର୍ଜରେ ଦିଆ ହେଇଛି ଯେ ତାର ଦିଦି। ରାମ ମୁର୍ମୁ, ମାସା ପ୍ରେସିଡେଣ୍ଟ, ମା। ᱨᱟᱢᱟ ᱢᱩᱨᱢᱩ, ᱢᱟ ᱟᱹᱵᱤᱱ᱾ ᱥᱟᱨᱦᱟᱣ ᱟᱨ ᱥᱟᱹᱜᱩᱱ ᱥᱤᱸᱜᱟᱹᱲ᱾ ᱛᱚ ᱟᱞᱮ ᱢᱟᱥᱟ ᱯᱟᱦᱴᱟ ᱥᱮᱱ ᱠᱷᱚᱱ ᱦᱟᱸᱜ ᱡᱟᱦᱟᱸ ᱞᱮᱠᱟ ᱮᱦᱚᱵ ᱵᱚᱱ ᱢᱮᱱ ᱠᱟᱛᱮ ᱵᱚᱱ ᱫᱩᱲᱩᱵ ᱟᱠᱟᱱᱟ, ᱦᱮᱡ ᱟᱠᱟᱱᱟ ᱵᱚᱱ, ᱟᱨ ᱟᱞᱮ ᱢᱟᱥᱟ ᱯᱟᱦᱴᱟ ᱥᱮᱱ ᱠᱷᱚᱱ ᱦᱟᱸᱜ ᱴᱷᱟᱹᱣᱠᱟᱹ ᱜᱮ ᱱᱚᱝᱠᱟ ᱧᱤᱫᱟᱹ ᱟᱸᱜᱟ ᱢᱟ ᱫᱩᱲᱩᱵ ᱟᱵᱚᱱ, ᱟᱨ ᱟᱞᱮ ᱯᱟᱦᱴᱟ ᱥᱮᱱ ᱠᱷᱚᱱ ᱢᱤᱫ ᱵᱚᱨᱟ ᱪᱟᱣᱞᱮ᱾ ᱱᱚᱰᱮ ᱵᱚᱱ ᱛᱟᱦᱮᱱᱟ, ᱫᱟᱠᱟ ᱵᱚᱱ ᱪᱚᱸᱫᱟᱭᱟ, ᱡᱚᱢᱟᱵᱚᱱ ᱟᱨ ᱞᱟᱜᱽᱲᱮ ᱵᱚᱱ ᱮᱱᱮᱡᱟ᱾ ᱢᱟ ᱛᱚᱵᱮ᱾ ᱟᱹᱰᱤ ᱟᱹᱰᱤ ᱥᱟᱨᱦᱟᱣ᱾ ᱱᱤᱛᱚᱜ ᱞᱤᱧ ᱱᱮᱦᱚᱨ ᱠᱤᱱᱟ ᱵᱨᱚᱧᱡᱽ ᱠᱷᱮᱨᱣᱟᱲ ᱠᱚᱢᱤᱴᱤ ᱱᱚᱰᱮ ᱦᱮᱡ ᱠᱟᱛᱮ ᱠᱟᱛᱷᱟ ᱠᱤᱱ ᱫᱚᱦᱚᱭᱟ᱾ ᱦᱮᱞᱳ, ᱯᱳᱭᱞᱳ ᱨᱮ ᱥᱟᱱᱟᱢ ᱠᱚ ᱡᱚᱦᱟᱨ᱾ ᱟᱹᱞᱤᱧ ᱧᱩᱛᱩᱢ ᱠᱟᱱᱟ ᱯᱷᱩᱨᱢᱟᱞ ᱦᱟᱸᱥᱫᱟ, ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱥᱟᱨᱚᱥᱠᱚᱬᱟ ᱵᱞᱚᱠ, ᱟᱹᱛᱩ ᱛᱟᱹᱞᱤᱧ ᱫᱚ ᱰᱩᱝᱨᱤᱰᱤ᱾ ᱟᱞᱮ ᱱᱚᱣᱟ ᱵᱷᱚᱸᱡᱽ ᱠᱷᱮᱨᱣᱟᱲ ᱡᱩᱢᱤᱫ ᱯᱟᱦᱴᱟ ᱥᱮᱫ ᱠᱷᱚᱱᱟᱜ ᱛᱮᱦᱮᱧ ᱡᱟᱦᱟᱸ ᱵᱚᱱ ᱧᱮᱞ ᱠᱮᱭᱟ, ᱱᱚᱣᱟ ᱟᱵᱚ ᱥᱮᱛᱟᱜ ᱠᱷᱚᱱ ᱱᱤᱛᱚᱜ ᱫᱚ ᱡᱟᱦᱟᱸ ᱵᱚ ᱦᱚᱨᱦᱚ ᱠᱟᱜ, ᱱᱚᱣᱟ ᱦᱚᱨᱦᱚ ᱫᱚ ᱛᱚᱸᱜᱮ ᱨᱮᱜᱮ ᱵᱚ ᱫᱚᱦᱚᱭᱟ, ᱟᱞᱮ ᱞᱮ ᱢᱮᱱᱟ᱾ ᱟᱨ ᱚᱱᱟ ᱥᱟᱶᱛᱮ ᱡᱟᱦᱟᱸ ᱛᱤᱱᱟᱹᱜ ᱥᱚᱝᱜᱚᱴᱷᱚᱱ ᱠᱚ ᱦᱮᱡ ᱟᱠᱟᱱᱟ, ᱡᱚᱛᱚ ᱦᱚᱲ ᱜᱮ ᱱᱚᱣᱟ ᱟᱵᱚ ᱱᱚᱣᱟ ᱥᱚᱯᱷᱚᱞ ᱪᱤᱠᱟᱹ ᱛᱮᱵᱚᱱ ᱧᱟᱢᱟ, ᱛᱮᱦᱮᱧ ᱠᱚ ᱫᱩᱠ ᱵᱩᱡᱷᱟᱹᱜ ᱠᱟᱱᱟ, ᱵᱟᱹᱲᱛᱤ ᱠᱟᱛᱷᱟ ᱵᱟᱝ ᱞᱟᱹᱭ ᱜᱟᱱᱚᱜ ᱠᱟᱱᱟ, ᱟᱹᱞᱤᱧᱟᱜ ᱢᱚᱪᱟ ᱠᱷᱚᱱ ᱩᱰᱩᱠ ᱜᱚᱫᱚᱜ ᱜᱮᱭᱟ ᱱᱟᱦᱟᱜ, ᱮᱱᱛᱮ ᱨᱮᱦᱚᱸ ᱟᱞᱚ ᱵᱚᱱ ᱟᱹᱲᱤᱥᱚᱜ ᱢᱟ᱾ ᱛᱮᱦᱮᱧ ᱟᱵᱚ ᱩᱰᱩᱠ ᱩᱰᱩᱠ ᱵᱚᱱ ᱦᱮᱡ ᱞᱮᱱᱟ, ᱢᱮᱱᱠᱷᱟᱱ ᱫᱚ ᱟᱵᱚ ᱱᱤᱛᱚᱜ ᱫᱚ ᱱᱚᱛᱮ ᱟᱵᱚᱨᱮᱱ ᱦᱚᱲ ᱵᱟᱝ ᱠᱚ ᱤᱫᱤ ᱫᱟᱲᱮᱭᱟᱜ ᱠᱟᱱᱟ, ᱟᱹᱰᱤ ᱫᱩᱠ ᱵᱩᱡᱷᱟᱹᱜ ᱠᱟᱱᱟ᱾ ᱫᱤᱱ ᱜᱮ ᱟᱵᱚ ᱫᱚ ᱱᱚᱝᱠᱟ ᱠᱚ ᱱᱚᱝᱠᱟᱭ ᱵᱚᱱᱟ, ᱟᱹᱰᱤ ᱨᱩᱣᱟᱹ ᱨᱩᱣᱟᱹ ᱵᱩᱡᱷᱟᱹᱜ ᱠᱟᱱᱟ᱾ ᱚᱱᱟᱛᱮ ᱥᱟᱱᱟᱢ ᱦᱚᱲ ᱡᱩᱢᱤᱫ ᱦᱩᱭ ᱟᱵᱚᱱᱟ, ᱡᱟᱦᱟᱸ ᱛᱤᱱᱟᱹᱜ ᱡᱩᱣᱟᱹᱱ ᱠᱚ ᱢᱮᱱᱟᱜ ᱯᱮᱭᱟ, ᱠᱚᱲᱟ ᱠᱩᱲᱤ ᱠᱚ ᱢᱮᱱᱟᱜ ᱯᱮᱭᱟ, ᱩᱰᱩᱠ ᱦᱩᱭ ᱟᱵᱚᱱᱟ ᱞᱟᱹᱜᱤᱫ ᱛᱮ᱾ ᱵᱟᱝᱠᱷᱟᱱ ᱫᱚ ᱵᱟᱵᱚ ᱧᱟᱢᱟ ᱱᱤᱛᱚᱜ ᱫᱚ᱾ ᱛᱮᱦᱮᱧ ᱯᱩᱞᱤᱥ ᱦᱚᱸ ᱯᱟᱲᱟᱣ ᱟᱠᱟᱱᱟ, ᱱᱚᱣᱟ ᱫᱩᱠ ᱜᱮ ᱟᱸᱡᱚᱢ ᱠᱟᱱᱟ ᱛᱮᱦᱮᱧ᱾ ᱯᱩᱞᱤᱥ, ᱢᱟᱱᱮ ᱟᱵᱚᱱᱟᱜ ᱯᱩᱞᱤᱥ ᱟᱵᱚ ᱪᱟᱞᱟᱣ ᱟᱠᱟᱱᱟ, ᱟᱵᱚ ᱠᱚ ᱠᱮᱥ ᱟᱵᱚᱱ ᱠᱟᱱᱟ᱾ ᱛᱮᱦᱮᱧ ᱡᱩᱫᱤ ᱯᱩᱞᱤᱥ ᱟᱵᱚ ᱠᱚ ᱫᱟᱞ ᱵᱚᱱᱟ, ᱪᱮᱫᱟᱜ ᱵᱟᱵᱚ ᱠᱮᱥ ᱟᱵᱚ ᱠᱟᱱᱟ? ᱮᱴᱨᱚᱥᱤᱴᱤ ᱥᱮᱠᱥᱚᱱ 2 ᱡᱮᱢᱚᱱ ᱞᱟᱜᱟᱣ ᱠᱟᱱᱟ᱾ ᱛᱮᱦᱮᱧ ᱡᱩᱫᱤ FIR ᱦᱩᱭᱩᱜ ᱠᱟᱱᱟ, ᱚᱱᱟ ᱛᱮᱜᱮ ᱢᱮᱱᱮᱫᱼᱟ, ᱟᱞᱮ ᱡᱩᱢᱤᱫ ᱯᱟᱦᱴᱟ ᱠᱷᱚᱱᱟᱜ ᱟᱞᱮ ᱥᱚᱢᱚᱨᱛᱷᱚᱱ ᱢᱮᱱᱟᱜ ᱞᱮᱭᱟ ᱟᱨ ᱱᱚᱣᱟ ᱨᱮ ᱜᱚᱲᱚ ᱥᱚᱯᱚᱦᱚᱫ ᱞᱮ ᱮᱢᱚᱜ ᱠᱟᱱᱟ ᱟᱨ ᱱᱚᱣᱟ ᱠᱚᱱᱴᱤᱱᱤᱭᱩ ᱵᱚ ᱫᱚᱦᱚᱭᱟ᱾ ᱢᱟ ᱥᱟᱱᱟᱢ ᱠᱚ ᱡᱚᱦᱟᱨ᱾ ᱱᱚᱣᱟ ᱠᱟᱛᱷᱟ ᱜᱮ ᱞᱟᱹᱭ ᱵᱤᱱ, ᱧᱤᱫᱟᱹ ᱠᱚᱱᱴᱤᱱᱤᱭᱩ ᱛᱟᱦᱮᱱᱟ᱾ ᱱᱩᱠᱤᱱ ᱵᱷᱚᱸᱡᱽ ᱠᱷᱮᱨᱣᱟᱲ ᱡᱩᱢᱤᱫ ᱯᱟᱦᱴᱟ ᱥᱮᱫ ᱠᱷᱚᱱ ᱱᱚᱣᱟ ᱜᱮ ᱞᱟᱹᱭ ᱫᱚᱦᱚ ᱠᱮᱜᱼᱟ, ᱧᱤᱫᱟᱹ ᱦᱚᱸ ᱠᱚᱱᱴᱤᱱᱤᱭᱩ ᱛᱟᱦᱮᱱᱟ ᱵᱚᱱ, ᱢᱟᱥᱟ ᱟᱸᱜᱟ ᱟᱵᱚᱱ, ᱜᱟᱯᱟ ᱦᱚᱸ ᱵᱚᱱ ᱠᱚᱱᱴᱤᱱᱤᱭᱩ ᱜᱚᱴᱟ ᱫᱤᱱ᱾ ᱱᱤᱛᱚᱜ ᱞᱤᱧ ᱱᱮᱣᱛᱟ ᱠᱤᱱᱟ ᱥᱩᱠᱞᱟᱞ ᱢᱟᱨᱰᱤ, ᱢᱟᱥᱟ ᱟᱨ ᱥᱩᱠᱞᱟᱞ ᱢᱟᱨᱰᱤ, ᱟᱹᱵᱤᱱᱟᱜ ᱢᱚᱛᱟᱢᱚᱛ ᱵᱤᱱ ᱞᱟᱹᱭᱟ᱾ ᱟᱨ ᱱᱤᱭᱟᱹ ᱠᱟᱛᱷᱟ ᱵᱤᱱ ᱞᱟᱹᱭᱟ, ᱛᱮᱦᱮᱧ ᱧᱤᱫᱟᱹ ᱠᱚᱱᱴᱤᱱᱤᱭᱩ ᱵᱟᱝ ᱪᱟᱵᱟᱜᱼᱟ ᱱᱤᱛᱚᱜ, ᱥᱮ ᱜᱟᱯᱟ ᱫᱚ ᱠᱚᱱᱴᱤᱱᱤᱭᱩ, ᱵᱟᱨ ᱞᱮᱠᱟᱱ ᱠᱚᱱᱴᱤᱱᱤᱭᱩ ᱢᱮᱱᱟᱜ ᱟᱠᱟᱫ᱾ ᱱᱤᱛᱚᱜ ᱛᱚᱸᱜᱮ ᱛᱟᱦᱮᱱᱟ ᱥᱮ ᱜᱟᱯᱟ 10ᱴᱟ ᱠᱷᱚᱱ ᱟᱨᱦᱚᱸ ᱵᱚᱱ ᱱᱤᱛᱚᱜ? ᱵᱷᱤᱛᱤᱨ ᱨᱮ ᱡᱟᱦᱟᱸ ᱟᱞᱳᱪᱚᱱᱟ ᱦᱩᱭᱱᱟ, ᱱᱚᱣᱟ ᱢᱟ ᱫᱟᱫᱟ ᱛᱟᱠᱚ ᱠᱚ ᱞᱟᱹᱭ ᱠᱮᱫ ᱜᱮᱭᱟ᱾ ᱛᱚ ᱟᱵᱚᱨᱤᱱ ᱦᱚᱲ ᱛᱤᱱ ᱵᱷᱳᱨ ᱵᱟᱵᱚᱱ ᱚᱰᱚᱠ ᱠᱚᱣᱟ, ᱟᱱᱫᱳᱞᱚᱱ ᱩᱱ ᱵᱷᱳᱨ ᱡᱟᱹᱨᱤ ᱛᱟᱦᱮᱱ ᱜᱮᱭᱟ᱾ ᱛᱚ ᱟᱵᱚ ᱪᱮᱛᱟᱱ ᱨᱮᱜᱮ ᱫᱟᱲᱮ ᱫᱚ ᱠᱚᱞᱤᱯᱷᱟᱭ ᱢᱟ, ᱧᱤᱫᱟᱹ ᱵᱷᱳᱨ ᱵᱚᱱ ᱛᱟᱦᱮᱸ ᱫᱟᱲᱮᱭᱟᱜᱼᱟ ᱪᱮ? ᱡᱩᱫᱤ ᱢᱤᱫ ᱧᱤᱫᱟᱹ ᱵᱚᱱ ᱛᱟᱦᱮᱸ ᱫᱟᱲᱮᱭᱟᱜᱼᱟ, ᱛᱚᱵᱮ ᱛᱟᱦᱮᱱᱟ᱾ ᱟᱨ ᱚᱱᱟ ᱫᱚ ᱟᱯᱮ ᱪᱮᱛᱟᱱ ᱨᱮᱜᱮ, ᱡᱚᱛᱚ ᱦᱚᱲᱟᱜ ᱰᱤᱥᱟᱭᱤᱰ ᱤᱫᱤ ᱠᱟᱛᱮ ᱜᱮ ᱱᱚᱣᱟ ᱱᱚᱰᱮ ᱡᱟᱦᱟᱸ ᱵᱚᱱ ᱱᱤᱥᱯᱚᱛᱤᱭᱟ᱾ ᱪᱮᱫᱟᱜ ᱥᱮ ᱟᱵᱚ ᱪᱮᱛᱟᱱ ᱨᱮᱜᱮ, ᱟᱵᱚᱣᱟᱜ ᱫᱟᱲᱮ ᱪᱮᱛᱟᱱ ᱨᱮᱜᱮ ᱟᱵᱚᱨᱤᱱ ᱦᱚᱲ ᱩᱱᱠᱩ ᱠᱚ ᱢᱮᱱ ᱠᱮᱜᱼᱟ ᱡᱮ ᱡᱟᱦᱟᱸᱭ ᱮᱰᱤᱥᱚᱱᱟᱞ ᱮᱥᱯᱤ ᱢᱮᱱᱮᱫ ᱛᱟᱦᱮᱸᱫ ᱡᱮ ᱟᱞᱮ ᱢᱟ ᱛᱷᱟᱱᱟ ᱛᱮ ᱠᱮᱥ ᱞᱮ ᱵᱷᱮᱡᱟ ᱦᱩᱭ ᱟᱠᱟᱱᱟ, ᱟᱠᱚᱣᱟᱜ ᱡᱟᱦᱟᱸ ᱨᱤᱯᱳᱨᱴ ᱚᱱᱟ ᱠᱚ ᱡᱩᱰᱤᱥᱤᱭᱟᱞ ᱠᱚ ᱵᱷᱮᱡᱟ ᱦᱩᱭ ᱟᱠᱟᱱᱟ, ᱜᱟᱯᱟ ᱠᱚ ᱵᱷᱮᱡᱟ᱾ ᱟᱵᱚᱣᱟᱜ ᱰᱤᱢᱟᱱᱰ ᱛᱟᱦᱮᱸ ᱠᱟᱱᱟ ᱡᱮ ᱵᱤᱱᱟᱹ ᱫᱚᱯᱷᱟ ᱛᱮ ᱟᱵᱚᱨᱮᱱ ᱦᱚᱲ ᱠᱚ ᱨᱤᱞᱤᱡᱽ ᱠᱚᱢᱟ᱾ ᱛᱚ ᱩᱱᱤ ᱢᱮᱱᱮᱫᱟᱭ ᱟᱞᱮ ᱚᱱᱟ ᱚᱞ ᱠᱟᱛᱮ ᱞᱮ ᱮᱢᱟ, ᱛᱚᱵᱮ ᱢᱟᱲᱟᱝ ᱚᱞ ᱠᱟᱛᱮ ᱮᱢ ᱞᱮ, ᱛᱚᱵᱮ ᱱᱚᱣᱟ ᱟᱱᱫᱳᱞᱚᱱ ᱢᱩᱪᱟᱹᱫᱚᱜᱼᱟ᱾ ᱟᱹᱞᱤᱧᱟᱜ ᱱᱚᱣᱟ ᱨᱚᱲ ᱠᱟᱛᱮ ᱜᱮ ᱟᱹᱞᱤᱧ ᱱᱚᱰᱮ ᱞᱤᱧ ᱫᱚᱦᱚᱭᱟ᱾ ᱟᱹᱰᱤ ᱟᱹᱰᱤ ᱥᱟᱨᱦᱟᱣ᱾ ᱢᱟᱥᱮ ᱟᱨ ᱯᱟᱦᱴᱟ ᱥᱮᱫ ᱠᱷᱚᱱ ᱡᱟᱦᱟᱸ ᱢᱚᱛᱟᱢᱚᱛ, ᱡᱟᱦᱟᱸ ᱥᱟᱸᱜᱮ ᱦᱚᱲ ᱵᱚᱱ ᱢᱮᱱᱟ, ᱱᱚᱣᱟ ᱜᱮ ᱟᱹᱠᱤᱱ ᱦᱚᱸᱠᱤᱱ ᱢᱮᱱ ᱠᱮᱜᱼᱟ, ᱚᱱᱟ ᱞᱮᱠᱟ ᱜᱮ ᱠᱟᱹᱢᱤ ᱦᱚᱨᱟ ᱵᱚᱱ ᱠᱩᱨᱩᱢᱩᱴᱩᱭᱟ᱾ ᱱᱤᱛᱚᱜ ᱞᱤᱧ ᱢᱮᱛᱟ ᱠᱤᱱᱟ ᱢᱟᱹᱡᱷᱤ ᱢᱟᱦᱟᱞ ᱥᱳᱱᱟᱢᱚᱦᱤ ᱵᱟᱨᱤᱯᱟᱫᱟ, ᱟᱹᱵᱤᱱ ᱦᱚᱸ ᱱᱚᱰᱮ ᱦᱮᱡ ᱠᱟᱛᱮ ᱟᱹᱵᱤᱱᱟᱜ ᱢᱚᱛᱟᱢᱚᱛ ᱵᱤᱱ ᱞᱟᱹᱭ ᱦᱚᱴᱚ ᱠᱟᱜᱼᱟ᱾ ᱵᱷᱚᱸᱡᱽ ᱫᱤᱥᱚᱢ ᱢᱟᱹᱡᱷᱤ ᱢᱟᱦᱟᱞ, ᱵᱷᱚᱸᱡᱽ ᱫᱤᱥᱚᱢ ᱢᱟᱹᱡᱷᱤ ᱢᱟᱦᱟᱞ ᱯᱟᱦᱴᱟ ᱥᱮᱫ ᱠᱷᱚᱱ ᱱᱮᱦᱚᱨ, ᱟᱹᱵᱤᱱᱟᱜ ᱢᱚᱛᱟᱢᱚᱛ ᱵᱤᱱ ᱞᱟᱹᱭᱟ᱾ ᱛᱮᱦᱮᱧᱟᱜ ᱱᱚᱣᱟ ᱟᱱᱫᱳᱞᱚᱱ ᱚᱠᱟ ᱞᱮᱠᱟ ᱠᱚᱱᱴᱤᱱᱤᱭᱩ ᱦᱩᱭᱩᱜᱼᱟ? ᱦᱮᱞᱳ, ᱦᱮᱞᱳ, ᱡᱟᱦᱳᱠ, ᱡᱚᱛᱚ ᱦᱚᱲ ᱠᱚ ᱟᱹᱰᱤᱜᱟᱱ ᱥᱚᱝᱜᱚᱴᱷᱚᱱ ᱨᱮᱱ ᱟᱹᱰᱤᱜᱟᱱ ᱮᱠᱥ MLA, MP ᱠᱚᱦᱚᱸ ᱠᱚ ᱵᱚᱞᱚ ᱞᱮᱱ ᱛᱟᱵᱚᱣᱟ᱾ ᱟᱫᱚ ᱚᱸᱰᱮ ᱡᱟᱦᱟᱸ ᱰᱤᱥᱤᱥᱚᱱ ᱮᱱᱟ, ᱟᱠᱚ ᱫᱚ ᱚᱞᱨᱮᱰᱤ ᱱᱚᱰᱮ ᱠᱷᱚᱱᱟᱜ ᱡᱟᱦᱟᱸ ᱠᱮᱥ ᱵᱮᱱᱟᱣ ᱞᱮᱱᱟ, 109 ᱫᱚ ᱥᱮ ᱚᱠᱟ 8 ᱠᱷᱚᱱ ᱞᱟᱜᱟᱣ ᱟᱠᱟᱱ ᱫᱚ, ᱚᱱᱟ ᱫᱚ ᱚᱞᱨᱮᱰᱤ ᱠᱚ ᱯᱷᱚᱨᱣᱟᱨᱰ ᱟᱠᱟᱱᱟ, ᱡᱩᱰᱤᱥᱤᱭᱟᱞ ᱛᱮ ᱪᱟᱞᱟᱣ ᱟᱠᱟᱱᱟ᱾ ᱡᱩᱰᱤᱥᱤᱭᱟᱞ ᱛᱮ ᱪᱟᱞᱟᱣ ᱟᱠᱟᱱᱟ ᱢᱟᱱᱮ ᱫᱚ ᱟᱠᱚᱣᱟᱜ ᱦᱟᱛ ᱨᱮᱫᱚ ᱱᱤᱛᱚᱜ ᱚᱱᱟ ᱯᱟᱣᱟᱨ ᱵᱟᱹᱱᱩᱜᱼᱟ ᱡᱮ ᱟᱠᱚ ᱱᱚᱰᱮ ᱠᱷᱚᱱ ᱟᱵᱚ ᱩᱱᱠᱩ ᱡᱟᱦᱟᱸ ᱛᱤᱱᱟᱹᱜ ᱱᱟᱜ ᱨᱤᱦᱟ ᱵᱟᱠᱷᱨᱟ ᱛᱮ ᱟᱠᱚ ᱵᱟᱠᱚ ᱨᱤᱦᱟ ᱫᱟᱲᱮᱭᱟᱜᱼᱟ᱾ ᱚᱱᱟᱛᱮ ᱩᱱᱤ ᱟᱡᱟᱜ ᱠᱚᱢᱤᱴᱢᱮᱱᱴ ᱜᱟᱯᱟ 10ᱴᱟ ᱠᱷᱚᱱ 11ᱴᱟ ᱵᱷᱤᱛᱤᱨ ᱛᱮ ᱩᱱᱠᱩ, ᱢᱟᱱᱮ ᱠᱮᱥ ᱫᱚ ᱵᱟᱭ ᱩᱴᱷᱟᱹᱣᱟ, ᱚᱱᱟ ᱫᱚ ᱠᱚᱱᱰᱤᱥᱚᱱᱟᱞᱤ ᱡᱟᱦᱟᱸ ᱞᱮᱠᱟ ᱤᱭᱟᱹ ᱠᱟᱛᱷᱟ, ᱚᱱᱟ ᱱᱚᱨᱢᱟᱞ ᱠᱟᱛᱮ ᱟᱡ ᱠᱚᱱᱴᱤᱱᱤᱭᱩ ᱚᱱᱟ ᱫᱚ ᱟᱵᱚ ᱡᱟᱦᱟᱸ ᱠᱮᱥ ᱦᱚᱸ ᱛᱟᱦᱮᱱ ᱜᱮᱭᱟ᱾ ᱟᱫᱚ ᱟᱹᱞᱤᱧᱟᱜ ᱢᱮᱱ, ᱟᱵᱚ ᱡᱟᱦᱟᱸ ᱠᱷᱟᱹᱛᱤᱨ ᱩᱱᱠᱩ ᱠᱮᱥ ᱠᱚ ᱡᱚᱢ ᱟᱠᱟᱫ ᱛᱮ ᱛᱟᱵᱚ ᱱᱤᱛᱚᱜ ᱦᱟᱡᱚᱛ ᱨᱮ ᱢᱮᱱᱟᱜ ᱠᱚᱣᱟ, ᱮᱱᱠᱷᱟᱱ ᱡᱟᱦᱟᱸ ᱠᱷᱟᱹᱛᱤᱨ ᱩᱱᱠᱩ ᱦᱟᱡᱚᱛ ᱠᱚ ᱪᱟᱞᱟᱣ ᱟᱠᱟᱱᱟ, ᱟᱵᱚᱨᱮᱱ ᱡᱟᱦᱟᱸ ᱛᱤᱨᱞᱟᱹ ᱦᱚᱯᱚᱱ ᱪᱮᱛᱟᱱ ᱨᱮ ᱱᱚᱝᱠᱟ ᱵᱮᱵᱟᱹᱲᱤᱡ ᱦᱩᱭ ᱞᱮᱱᱟ, ᱟᱫᱚ ᱩᱱᱤᱭᱟᱜ ᱪᱮᱛᱟᱱ ᱨᱮᱫᱚ ᱪᱮᱫ ᱞᱮᱠᱟ ᱯᱷᱟᱜᱚ ᱠᱚ ᱞᱟᱜᱟᱣᱮᱫᱼᱟ? ᱪᱮᱫ ᱞᱮᱠᱟ ᱩᱱᱤ ᱫᱚ ᱛᱚᱵᱮ ᱥᱟᱥᱛᱤ ᱧᱟᱢᱟᱭ? ᱡᱩᱫᱤ ᱱᱩᱠᱩ ᱱᱤᱨᱫᱳᱥ ᱚᱱᱠᱟ ᱠᱚ ᱦᱟᱡᱚᱛ ᱠᱟᱠᱚ ᱠᱟᱱᱟ, ᱚᱱᱟ ᱫᱚ ᱵᱟᱭ ᱴᱷᱤᱠᱚᱜ ᱠᱟᱱᱟ᱾ ᱛᱚ ᱟᱹᱞᱤᱧ ᱥᱚᱨᱴ ᱛᱮ ᱱᱤᱭᱟᱹ ᱞᱤᱧ ᱞᱟᱹᱭᱟ, ᱟᱵᱚ ᱡᱟᱦᱟᱸ ᱜᱮ ᱱᱚᱰᱮ ᱥᱚᱝᱜᱚᱴᱷᱚᱱ ᱢᱮᱱᱟᱜ ᱵᱚᱱᱟ ᱟᱨ ᱵᱟᱝ ᱡᱟᱦᱟᱸ ᱜᱮ ᱱᱤᱛᱚᱜ ᱥᱩᱨ ᱥᱟᱺᱜᱤᱧ ᱠᱷᱚᱱ ᱵᱚ ᱦᱮᱡ ᱟᱠᱟᱱᱟ, ᱟᱞᱮ ᱵᱷᱚᱸᱡᱽ ᱫᱤᱥᱚᱢ ᱢᱟᱹᱡᱷᱤ ᱢᱚᱦᱚᱞ ᱫᱚ ᱥᱟᱶ ᱨᱮᱜᱮ ᱛᱤᱱᱟᱹᱝ ᱫᱷᱟᱹᱨᱤᱡ ᱱᱚᱰᱮ ᱵᱚ ᱛᱟᱦᱮᱱᱟ, ᱤᱱᱟᱹᱝ ᱵᱷᱳᱨ ᱵᱷᱚᱸᱡᱽ ᱫᱤᱥᱚᱢ ᱢᱟᱹᱡᱷᱤ ᱢᱚᱦᱚᱞ ᱦᱚᱸ ᱛᱟᱦᱮᱱᱟ᱾ ᱥᱟᱱᱟᱢ ᱥᱚᱝᱜᱚᱴᱷᱚᱱ ᱠᱚᱧ ᱱᱮᱦᱚᱨ ᱠᱚᱣᱟ, ᱩᱱᱟᱹᱜ ᱵᱟᱝ ᱞᱟᱹᱭ ᱠᱟᱛᱮ ᱴᱷᱟᱹᱣᱠᱟᱹ ᱢᱚᱛᱟᱢᱚᱛ ᱞᱟᱹᱭ ᱢᱟ, ᱢᱤᱫ ᱞᱟᱭᱤᱱ ᱛᱮ ᱢᱚᱛᱟᱢᱚᱛ ᱞᱟᱹᱭ ᱢᱟ᱾ ᱟᱵᱚ ᱱᱚᱣᱟ ᱱᱤᱛᱚᱜ ᱠᱚᱱᱴᱤᱱᱤᱭᱩ ᱵᱚ ᱫᱚᱦᱚᱭᱟ᱾ ᱪᱮᱫ ᱜᱟᱞᱢᱟᱨᱟᱣ ᱠᱚ ᱞᱟᱹᱭ ᱠᱮᱜᱼᱟ? ᱥᱳᱱᱟᱯᱩᱨ ᱜᱚᱨᱟᱢ ᱯᱟᱦᱴᱟ ᱥᱮᱫ ᱠᱷᱚᱱ ᱡᱟᱦᱟᱸᱭ ᱢᱮᱱᱟᱜ ᱟᱠᱟᱫ ᱵᱚᱱᱟ, ᱱᱚᱰᱮ ᱠᱟᱛᱷᱟ ᱵᱚᱱ ᱫᱚᱦᱚᱭᱟ᱾ ᱥᱳᱱᱟᱯᱩᱨ ᱜᱚᱨᱟᱢ ᱯᱟᱦᱴᱟ ᱥᱮᱫ ᱠᱷᱚᱱ ᱦᱮᱡ ᱥᱮᱴᱮᱨ ᱟᱠᱟᱱ ᱟᱹᱵᱤᱱᱟᱜ ᱢᱚᱛᱟᱢᱚᱛ ᱞᱟᱹᱭ ᱵᱤᱱ᱾ ᱟᱵᱚ ᱛᱮᱦᱮᱧ ᱫᱩᱲᱩᱵ ᱟᱠᱟᱱᱟ ᱵᱚᱱ, ᱫᱩᱲᱩᱵ ᱟᱵᱚᱱ ᱛᱚ? ᱟᱯᱮ ᱪᱮᱫ ᱯᱮ ᱞᱟᱹᱭᱟ? ᱟᱵᱚ ᱛᱮᱦᱮᱧ ᱫᱩᱲᱩᱵ ᱟᱠᱟᱱᱟ ᱵᱚᱱ, ᱫᱩᱲᱩᱵ ᱟᱠᱟᱱᱟ, ᱱᱚᱝᱠᱟ ᱜᱮᱵᱚᱱ ᱟᱸᱜᱟᱭᱟ᱾ ᱚᱱᱟᱜᱮ ᱴᱷᱟᱹᱣᱠᱟᱹ ᱮᱱᱟ ᱛᱚᱵᱮ, ᱛᱮᱦᱮᱧ ᱠᱚᱱᱴᱤᱱᱤᱭᱩ ᱵᱚ ᱫᱩᱲᱩᱵᱟ᱾ ᱟᱨ ᱡᱟᱦᱟᱸ ᱯᱮ ᱦᱚᱭᱟ, ᱡᱮᱢᱚᱱ ᱚᱠᱚᱭ ᱦᱚᱸ ᱟᱞᱚᱯᱮ ᱨᱚᱲᱟ, ᱚᱠᱚᱭ ᱦᱚᱸ ᱵᱟᱝ ᱨᱚᱲᱟ᱾ ᱟᱵᱚ ᱛᱟᱦᱮᱱᱟ, ᱛᱟᱦᱮᱱᱟ᱾ ᱥᱳᱱᱟᱯᱩᱥ ᱜᱚᱨᱚᱵᱽ ᱯᱟᱦᱴᱟ ᱥᱮᱫ ᱠᱷᱚᱱ ᱠᱟᱛᱷᱟ ᱵᱚᱱ ᱫᱚᱦᱚᱭᱟ᱾ ᱦᱮᱞᱳ᱾ ᱡᱚᱦᱟᱨ ᱜᱮ᱾ ᱟᱹᱞᱤᱧ ᱫᱚ ᱢᱤᱫᱴᱟᱝ ᱥᱳᱱᱟᱯᱩᱥ ᱢᱟᱹᱡᱷᱤ ᱦᱚᱯᱚᱱ ᱠᱟᱱᱟᱞᱤᱧ᱾ ᱧᱩᱛᱩᱢ ᱛᱟᱹᱞᱤᱧ ᱫᱚ ᱠᱩᱣᱟᱹᱨ ᱦᱟᱸᱥᱫᱟ᱾ ᱟᱫᱚ ᱟᱹᱞᱤᱧ ᱱᱚᱣᱟ ᱠᱟᱛᱷᱟ ᱞᱤᱧ ᱠᱷᱚᱡᱚᱜᱼᱟ ᱟᱨ ᱞᱤᱧ ᱢᱮᱱᱟ, ᱟᱵᱚᱨᱮᱱ ᱜᱚᱢᱠᱮ ᱠᱚ ᱟᱨ ᱟᱵᱚᱨᱮᱱ ᱯᱩᱨᱩᱫᱷᱩᱞ ᱠᱚ ᱡᱟᱦᱟᱸ ᱠᱟᱛᱷᱟ ᱯᱮ ᱢᱮᱱ ᱠᱮᱜᱼᱟ, ᱚᱱᱟ ᱨᱮᱜᱮ ᱟᱹᱞᱤᱧ ᱫᱚ ᱥᱚᱢᱚᱨᱛᱷᱚᱱ᱾ ᱟᱹᱰᱤ ᱟᱹᱰᱤ ᱥᱟᱨᱦᱟᱣ᱾ ᱥᱳᱱᱟᱯᱩᱥ ᱜᱚᱨᱚᱵᱽ ᱯᱟᱦᱴᱟ ᱥᱮᱫ ᱠᱷᱚᱱ ᱦᱚᱸ ᱟᱹᱰᱤ ᱞᱟᱥᱟᱲᱦᱮᱫ ᱠᱟᱛᱷᱟ ᱠᱤᱱ ᱞᱟᱹᱭ ᱫᱚᱦᱚ ᱠᱮᱜᱼᱟ᱾ ᱥᱟᱱᱟᱢ ᱠᱚ ᱡᱟᱦᱟᱸ ᱵᱚᱱ ᱢᱮᱱ ᱦᱚᱪᱚᱭᱮᱜᱼᱟ, ᱚᱱᱟᱜᱮ ᱟᱠᱚ ᱦᱚᱸ ᱥᱟᱹᱨᱤ ᱢᱮᱱᱟᱜ ᱟᱠᱟᱫ ᱠᱚᱣᱟ᱾ ᱱᱤᱛᱚᱜ ᱞᱤᱧ ᱱᱮᱦᱚᱨ ᱠᱚᱣᱟ, ᱟᱵᱚ ᱛᱤᱨᱞᱟᱹ ᱯᱟᱦᱴᱟ ᱥᱮᱫ ᱠᱷᱚᱱ, ᱠᱩᱲᱤ ᱯᱟᱦᱴᱟ ᱥᱮᱫ ᱠᱷᱚᱱ, ᱱᱩᱠᱩ ᱦᱚᱸ ᱫᱟᱣ ᱵᱚᱱ ᱮᱢ ᱧᱚᱜ ᱟᱠᱚᱣᱟ᱾ ᱟᱠᱚ ᱦᱚᱸᱠᱚ ᱞᱟᱹᱭᱟ᱾ ᱥᱩᱢᱤᱛᱨᱟ ᱢᱩᱨᱢᱩ, ᱛᱩᱞᱥᱤᱵᱩᱱᱤ᱾ ᱱᱩᱭ ᱢᱟᱹᱭᱟᱜ ᱢᱚᱛᱟᱢᱚᱛ ᱟᱸᱡᱚᱢ ᱟᱵᱚᱱ, ᱟᱡᱟᱜ ᱢᱚᱛᱟᱢᱚᱛ ᱪᱮᱫ ᱱᱟᱜ ᱞᱟᱹᱭᱮᱫᱟᱭ᱾ ᱤᱧᱟᱹᱜ ᱢᱮᱱ ᱫᱚ ᱛᱟᱦᱮᱱ ᱜᱮᱭᱟᱵᱚᱱ, ᱦᱮᱸ ᱥᱮ? ᱡᱩᱫᱤ ᱟᱨ ᱵᱟᱵᱚ ᱛᱟᱦᱮᱸ ᱠᱟᱱᱟ, ᱮᱱᱠᱷᱟᱱ ᱫᱚ ᱱᱩᱠᱩ ᱫᱚ ᱟᱹᱰᱤ ᱠᱚᱢᱡᱩᱨᱤ ᱜᱮᱠᱚ ᱵᱷᱟᱹᱵᱤ ᱵᱚᱱᱟ᱾ ᱟᱨ ᱡᱟᱦᱟᱸ ᱛᱤᱥ ᱦᱚᱸ ᱠᱚ ᱢᱮᱱᱟ, "ᱟᱨᱮ, ᱱᱩᱠᱩ ᱥᱟᱱᱛᱟᱲ ᱫᱩᱲᱩᱵ ᱮᱱᱟ ᱠᱚ, ᱫᱩᱲᱩᱵ ᱮᱱᱟ ᱠᱚ, ᱟᱠᱚ ᱛᱮᱜᱮ ᱠᱚ ᱪᱟᱞᱟᱣ ᱮᱱᱟ ᱪᱮ?" ᱱᱤᱛᱚᱜ ᱫᱚ ᱚᱱᱠᱟ ᱞᱮᱠᱟ ᱠᱚ ᱵᱷᱟᱹᱵᱤ ᱵᱚᱱᱟ᱾ ᱟᱫᱚ ᱛᱟᱦᱮᱸ ᱢᱟ ᱦᱩᱭᱩᱜ ᱜᱮᱭᱟ, ᱟᱵᱚᱭᱤᱡ ᱠᱟᱱᱟ ᱡᱮᱦᱮᱛᱩ᱾ ᱟᱨ ᱛᱟᱦᱮᱱ ᱜᱮᱭᱟ ᱵᱚᱱ ᱦᱳᱭᱛᱳ, ᱟᱨ ᱡᱟᱦᱟᱸ ᱛᱤᱥ ᱡᱟᱦᱟᱸ ᱦᱚᱸ ᱟᱹᱰᱤ ᱥᱟᱨᱦᱟᱣ ᱛᱤᱨᱞᱟᱹ ᱯᱟᱦᱴᱟ ᱥᱮᱫ ᱠᱷᱚᱱ ᱦᱚᱸ᱾ ᱥᱟᱸᱜᱮ ᱦᱚᱲᱟᱜ ᱠᱟᱛᱷᱟ ᱜᱮ ᱞᱟᱹᱭ ᱫᱚᱦᱚ ᱠᱮᱫᱟ᱾ ᱠᱷᱮᱨᱣᱟᱲ ᱡᱩᱢᱤᱫ ᱜᱟᱶᱛᱟ ᱨᱟᱭᱨᱚᱝᱯᱩᱨ, ᱨᱟᱢᱪᱚᱸᱫᱽᱨᱚ ᱥᱚᱨᱮᱱ᱾ ᱟᱹᱵᱤᱱ ᱦᱚᱸ ᱱᱚᱰᱮ ᱦᱮᱡ ᱠᱟᱛᱮ ᱠᱟᱛᱷᱟ ᱵᱤᱱ ᱫᱚᱦᱚᱭᱟ᱾ Hello, hello, hello. ᱥᱟᱱᱟᱢ ᱠᱚᱜᱮ ᱛᱟᱵᱚ ᱟᱸᱡᱚᱢᱟ, ᱟᱹᱞᱤᱧᱟᱜ ᱢᱚᱛᱟᱢᱚᱛ ᱫᱚ ᱱᱚᱣᱟ ᱠᱟᱱᱟ᱾ ᱛᱮᱦᱮᱧ ᱱᱚᱰᱮ ᱡᱟᱦᱟᱸ ᱞᱮᱠᱟᱱᱟᱜ ᱥᱤᱪᱩᱭᱮᱥᱚᱱ ᱧᱮᱞᱚᱜ ᱠᱟᱱᱟ ᱟᱨ ᱡᱟᱦᱟᱸ ᱛᱤᱱᱟᱹᱜ ᱦᱚᱲ ᱠᱚ ᱡᱟᱨᱣᱟ ᱟᱠᱟᱱᱟ, ᱛᱮᱦᱮᱧ ᱟᱵᱚᱣᱟᱜ ᱫᱩᱠ, ᱟᱵᱚᱣᱟᱜ ᱨᱟᱜ ᱦᱚᱢᱚᱨ ᱯᱨᱚᱥᱟᱥᱚᱱ ᱴᱷᱮᱱ ᱤᱫᱤ ᱠᱟᱛᱮ ᱵᱚ ᱞᱟᱹᱭ ᱟᱠᱚ ᱠᱟᱱᱟ, ᱟᱠᱚ ᱟᱠᱚᱨᱮᱱ ᱢᱟᱨᱟᱝ ᱚᱯᱷᱤᱥᱚᱨ ᱭᱟ ᱚᱛᱷᱚᱨᱤᱴᱤ ᱴᱷᱮᱱ ᱟᱠᱚ ᱠᱚ ᱞᱟᱹᱭᱮᱜᱼᱟ᱾ ᱟᱫᱚ ᱯᱟᱞᱮ ᱠᱷᱟᱱ ᱱᱚᱝᱠᱟ ᱨᱟᱭᱵᱟᱨ ᱠᱟᱨᱵᱟᱨ ᱦᱤᱥᱟᱹᱵ ᱛᱮᱫᱚ ᱱᱟᱜ ᱱᱚᱣᱟ ᱛᱩᱯᱩᱫ ᱫᱚ ᱵᱟᱝ ᱵᱚ ᱥᱟᱠᱥᱮᱥ ᱫᱟᱲᱮᱭᱟᱜ ᱞᱮᱠᱟᱧ ᱵᱩᱡᱷᱟᱹᱣᱮᱫᱼᱟ᱾ ᱤᱧ ᱫᱚ ᱱᱚᱣᱟᱧ ᱢᱮᱱᱮᱫᱼᱟ, ᱟᱵᱚ ᱱᱚᱝᱠᱟᱱᱟᱜ ᱠᱟᱹᱢᱤ ᱦᱚᱨᱟ ᱱᱚᱰᱮ ᱵᱚ ᱧᱮᱞ ᱦᱚᱪᱚᱭ ᱢᱟ ᱡᱮ ᱱᱚᱣᱟ ᱨᱟᱡᱽᱡᱚ ᱨᱤᱱᱤᱡ CM ᱛᱮᱫ ᱛᱮ ᱱᱚᱰᱮᱱ ᱠᱚ ᱚᱛᱷᱚᱨᱤᱴᱤ ᱠᱩᱞᱤ ᱠᱚᱢᱟᱭ ᱡᱮ ᱪᱮᱫ ᱪᱮᱠᱟ ᱟᱠᱟᱱᱟ, ᱥᱮᱸᱜᱮᱞ ᱡᱩᱞᱩᱜ ᱠᱟᱱᱟ ᱢᱚᱭᱩᱨᱵᱷᱚᱸᱡᱽ ᱨᱮ, ᱟᱯᱮ ᱪᱮᱫ ᱯᱮ ᱪᱮᱠᱟ? ᱦᱮᱞᱳ᱾ ᱛᱚᱵᱮ ᱛᱮᱦᱮᱧ ᱱᱚᱰᱮ ᱵᱚ ᱦᱮᱡ ᱥᱮᱴᱮᱨ ᱟᱠᱟᱱ ᱥᱟᱱᱟᱢ ᱵᱚᱭᱦᱟ ᱠᱚ, ᱟᱵᱚᱣᱟᱜ ᱛᱩᱯᱩᱫ ᱛᱟᱯᱟᱢ ᱫᱚ ᱛᱮᱦᱮᱧ ᱥᱩᱢᱩᱝ ᱞᱟᱹᱜᱤᱫ ᱫᱚ ᱵᱟᱝ ᱠᱟᱱᱟ᱾ ᱟᱨ ᱡᱟᱦᱟᱸ ᱛᱤᱱ ᱵᱷᱳᱨ ᱟᱵᱚᱨᱮᱱ ᱦᱚᱲ ᱱᱚᱰᱮ ᱠᱷᱚᱱ ᱵᱟᱝ ᱵᱚ ᱚᱰᱚᱠ ᱤᱫᱤ ᱟᱠᱟᱫ ᱠᱚᱣᱟ ᱵᱤᱱᱟᱹ ᱠᱮᱥ ᱛᱮ, ᱩᱱ ᱵᱷᱳᱨ ᱛᱟᱯᱟᱢ ᱛᱩᱯᱩᱫ ᱠᱟᱱᱟ᱾ ᱛᱚᱵᱮ ᱤᱧᱟᱹᱜ ᱢᱮᱱ ᱫᱚ ᱱᱚᱣᱟ ᱠᱟᱱᱟ, ᱛᱮᱦᱮᱧ ᱡᱩᱫᱤ ᱱᱩᱠᱩ ᱟᱵᱚᱣᱟᱜ ᱠᱟᱛᱷᱟ ᱵᱟᱠᱚ ᱟᱸᱡᱚᱢᱮᱜᱼᱟ, ᱱᱚᱝᱠᱟ ᱛᱮ ᱡᱩᱫᱤ ᱵᱟᱠᱚ ᱟᱸᱡᱚᱢᱮᱜᱼᱟ, ᱡᱟᱦᱟᱸ ᱞᱮᱠᱟ ᱛᱮᱠᱚ ᱟᱸᱡᱚᱢᱟ, ᱚᱱᱟ ᱞᱮᱠᱟ ᱠᱟᱹᱢᱤ ᱦᱚᱨᱟ ᱟᱵᱚ ᱠᱩᱨᱩᱢᱩᱴᱩ ᱦᱩᱭ ᱟᱵᱚᱱᱟ᱾ ᱛᱚᱵᱮ ᱛᱟᱦᱮᱸ ᱢᱟ ᱛᱮᱦᱮᱧ ᱜᱚᱴᱟ ᱥᱤᱧ ᱵᱚ ᱛᱟᱦᱮᱸ ᱟᱠᱟᱱ ᱜᱮᱭᱟ, ᱜᱚᱴᱟ ᱧᱤᱫᱟᱹ ᱦᱚᱸᱵᱚ ᱛᱟᱦᱮᱱ ᱜᱮᱭᱟ᱾ ᱡᱩᱫᱤ ᱵᱟᱝ ᱦᱩᱭᱩᱜᱼᱟ, ᱪᱮᱫ ᱵᱚ ᱪᱮᱠᱟᱭᱟ? ᱡᱩᱫᱤ ᱵᱟᱝ ᱦᱩᱭᱩᱜᱼᱟ, ᱪᱮᱫ ᱵᱚ ᱪᱮᱠᱟᱭᱟ? ᱟᱨ ᱡᱟᱦᱟᱸ ᱵᱚ ᱪᱮᱠᱟᱭᱟ, ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱱᱩᱠᱩ ᱛᱮᱵᱚ ᱯᱩᱨᱟᱹᱣ ᱫᱟᱲᱮᱭᱟᱜᱼᱟ ᱪᱮ ᱵᱟᱝᱟ, ᱪᱮ ᱟᱨᱚ ᱦᱚᱲ ᱵᱚ ᱞᱟᱹᱠᱛᱤᱜ ᱠᱟᱱᱟ? ᱡᱟᱦᱟᱸ ᱛᱤᱱ ᱵᱷᱳᱨ ᱥᱮᱸᱜᱮᱞ ᱵᱟᱭ ᱥᱟᱞᱜᱟᱣᱟ, ᱥᱮᱸᱜᱮᱞ ᱥᱟᱺᱜᱤᱧ ᱠᱷᱚᱱ ᱡᱩᱞᱩᱜ ᱵᱟᱭ ᱧᱮᱞ ᱧᱟᱢᱚᱜᱼᱟ, ᱩᱱ ᱵᱷᱳᱨ ᱫᱚ ᱟᱵᱚᱣᱟᱜ ᱠᱟᱛᱷᱟ ᱫᱚ ᱱᱤᱝᱠᱟᱹ ᱜᱮᱠᱚ ᱵᱤᱪᱟᱹᱨᱟ᱾ ᱨᱟᱭᱵᱟᱨᱤᱡ ᱞᱮᱠᱟ ᱠᱟᱛᱷᱟ ᱠᱟᱜᱚᱡᱽ ᱛᱮ ᱟᱵᱚ ᱱᱩᱠᱩ ᱴᱷᱮᱱ ᱵᱚ ᱥᱮᱴᱮᱨᱟ, ᱚᱱᱟ ᱵᱟᱫᱮ ᱱᱩᱠᱩ ᱟᱠᱚᱨᱮᱱ ᱚᱯᱷᱤᱥᱚᱨ ᱴᱷᱮᱱ ᱠᱚ ᱯᱷᱳᱱᱟ, ᱠᱩᱞᱤ ᱠᱚᱣᱟ ᱠᱚ, "ᱢᱟ ᱱᱚᱝᱠᱟ ᱠᱚ ᱢᱮᱱᱮᱜᱼᱟ, ᱟᱞᱮ ᱪᱮᱫ ᱞᱮ ᱪᱮᱠᱟᱭᱟ?" ᱛᱚᱵᱮ ᱤᱧᱟᱹᱜ ᱢᱮᱱ ᱫᱚ ᱱᱚᱣᱟ ᱠᱟᱱᱟ, ᱱᱤᱛᱚᱝ ᱠᱷᱚᱱ ᱛᱮᱦᱮᱧ ᱵᱟᱫᱮ ᱫᱚ ᱪᱮᱛᱟᱱ ᱠᱷᱚᱱ ᱠᱚ ᱯᱷᱳᱱ ᱢᱟ, ᱨᱟᱭᱨᱚᱝᱯᱩᱨ ᱨᱮ ᱪᱮᱫᱟᱜ ᱥᱮᱸᱜᱮᱞ ᱡᱩᱞᱩᱜ ᱠᱟᱱᱟ, ᱱᱚᱣᱟ ᱞᱮᱠᱟᱱᱟᱜ ᱠᱟᱹᱢᱤ ᱦᱚᱨᱟ ᱟᱵᱚ ᱠᱚᱨᱟᱣ ᱦᱩᱭ ᱟᱵᱚᱱᱟ᱾ ᱛᱚᱵᱮ ᱢᱟᱨᱟᱝ ᱠᱟᱹᱢᱤ ᱢᱟᱲᱟᱝ ᱨᱮ ᱥᱟᱢᱱᱟ ᱥᱮᱫ ᱥᱟᱺᱜᱤᱧ ᱫᱚᱱ ᱞᱟᱦᱟᱨᱮ ᱢᱤᱫ ᱵᱟᱨ ᱠᱚᱫᱚᱢ ᱡᱩᱫᱤ ᱯᱟᱹᱪᱷᱞᱟᱹ ᱥᱮᱫ ᱯᱟᱹᱪᱷᱞᱟᱹ ᱦᱩᱭᱩᱜ ᱠᱟᱱᱟ, ᱢᱮᱱᱫᱚ ᱛᱮᱦᱮᱧᱟᱜ ᱢᱤᱫᱩᱱ ᱡᱩᱫᱤ, ᱟᱹᱞᱤᱧᱟᱜ ᱢᱮᱱᱛᱮ, ᱛᱮᱦᱮᱧᱟᱜ ᱢᱤᱫᱩᱱ ᱡᱩᱫᱤ ᱛᱮᱦᱮᱧ ᱱᱚᱰᱮ ᱠᱮᱪᱮᱫ ᱠᱟᱛᱮ, ᱟᱸᱡᱚᱢ ᱯᱩᱨᱟᱹᱣ ᱞᱮ ᱢᱟ ᱛᱟᱵᱚᱱ, ᱠᱮᱪᱮᱫ ᱠᱟᱛᱮ ᱢᱟᱨᱟᱝ ᱠᱚᱡ ᱢᱤᱪᱷᱤᱞ ᱱᱚᱰᱮ ᱵᱚ ᱠᱚᱨᱟᱣᱟ ᱟᱨ ᱥᱮᱸᱜᱮᱞ ᱡᱩᱞᱩᱜᱼᱟ, ᱩᱱ ᱡᱚᱦᱚᱜ ᱦᱚᱸ ᱠᱚ ᱢᱮᱛᱟ ᱵᱚᱱᱟ ᱪᱮ ᱦᱟᱯᱮ ᱟᱞᱮ ᱚᱛᱷᱚᱨᱤᱴᱤ ᱴᱷᱮᱱ ᱞᱮ ᱢᱮᱱᱟ᱾ ᱤᱧᱟᱹᱜ ᱩᱭᱦᱟᱹᱨ ᱫᱚ ᱱᱚᱣᱟ ᱠᱟᱱᱟ᱾ ᱟᱨ ᱡᱩᱫᱤ ᱵᱚ ᱢᱮᱱᱮᱫ ᱜᱮᱭᱟ ᱡᱚᱛᱚ ᱦᱚᱲ ᱛᱮᱦᱮᱧ ᱵᱚ ᱛᱟᱦᱮᱱ ᱜᱮᱭᱟ, ᱚᱱᱟ ᱞᱟᱹᱜᱤᱫ ᱛᱮ ᱤᱧᱟᱹᱜ ᱢᱤᱫᱴᱟᱝ ᱠᱚᱱᱰᱤᱥᱚᱱ, ᱚᱱᱟ ᱨᱮᱭᱟᱜ ᱦᱚᱸ ᱨᱮᱵᱮᱱ ᱢᱤᱱᱟᱹᱧᱟ᱾ ᱡᱟᱦᱟᱸ ᱛᱤᱱᱟᱹᱜ ᱦᱚᱲ ᱱᱚᱰᱮ ᱢᱮᱱᱟᱜ ᱵᱚᱱᱟ, ᱡᱚᱛᱚ ᱦᱚᱲ ᱥᱳᱥᱟᱞ ᱢᱤᱰᱤᱭᱟ ᱚᱰᱚᱠ ᱛᱟᱵᱚᱱ ᱯᱮ, ᱡᱚᱛᱚ ᱦᱚᱲ ᱞᱟᱭᱤᱵᱚᱜ ᱯᱮ, ᱟᱨ ᱱᱚᱣᱟ ᱢᱮᱥᱮᱡᱽ ᱜᱚᱴᱟ ᱫᱩᱱᱤᱭᱟᱹ ᱯᱟᱥᱱᱟᱣ ᱫᱚᱨᱠᱟᱨ ᱡᱮ ᱟᱞᱮ ᱱᱚᱣᱟ ᱞᱮᱠᱟᱱᱟᱜ ᱨᱮᱦᱟ ᱤᱫᱤ ᱠᱟᱛᱮ ᱥᱚᱵ ᱠᱚᱞᱮᱠᱴᱚᱨ ᱥᱟᱢᱱᱟ ᱨᱮᱞᱮ ᱫᱩᱲᱩᱵ ᱟᱠᱟᱱᱟ, ᱠᱤᱱᱛᱩ ᱟᱞᱮ ᱫᱚ ᱵᱟᱝ ᱠᱚ ᱢᱮᱫ ᱞᱩᱛᱩᱨ ᱟᱞᱮ ᱠᱟᱱᱟ᱾ ᱟᱞᱮᱭᱟᱜ ᱡᱟᱦᱟᱸ ᱛᱟᱞᱮ ᱨᱮᱦᱲᱟ, ᱡᱟᱦᱟᱸ ᱛᱟᱞᱮ ᱞᱟᱹᱠᱛᱤ, ᱚᱱᱟ ᱫᱚ ᱵᱟᱝ ᱠᱚ ᱠᱚᱨᱟᱣ ᱫᱟᱲᱮᱭᱟᱜᱼᱟ ᱢᱮᱱᱛᱮ ᱠᱚ ᱢᱮᱛᱟᱜ ᱞᱮᱭᱟ᱾ ᱱᱚᱣᱟ ᱠᱟᱛᱷᱟ ᱟᱵᱚ ᱫᱤᱥᱚᱢ ᱦᱚᱲ ᱴᱷᱮᱱ ᱵᱚ ᱥᱚᱫᱚᱨ ᱢᱟ᱾ ᱛᱚᱵᱮ ᱰᱤᱥᱤᱥᱚᱱ ᱫᱚ ᱟᱵᱚᱣᱟᱜ ᱠᱟᱱᱟ᱾ ᱟᱵᱚ ᱥᱩᱢᱩᱝ ᱛᱮ ᱛᱮᱦᱮᱧ ᱱᱚᱣᱟ ᱡᱩᱫᱤ ᱵᱚ ᱯᱩᱨᱟᱹᱣ ᱫᱟᱲᱮᱭᱟᱜᱼᱟ, ᱮᱱᱠᱷᱟᱱ ᱢᱟ ᱯᱩᱨᱟᱹᱣ ᱫᱟᱲᱮᱭᱟᱜ ᱜᱮᱭᱟ ᱵᱚ᱾ ᱡᱩᱫᱤ ᱟᱵᱚ ᱛᱩᱞᱩᱡ ᱦᱟᱲᱟᱜ ᱵᱚᱪᱚᱜ ᱛᱟᱦᱮᱱ ᱠᱟᱱᱟ, ᱮᱱᱠᱷᱟᱱ ᱫᱚᱦᱲᱟ ᱛᱮ ᱱᱚᱣᱟ ᱢᱤᱪᱷᱤᱞ ᱥᱮᱸᱜᱮᱞ ᱥᱟᱞᱜᱟᱣ ᱞᱟᱹᱜᱤᱫ ᱟᱵᱚ ᱚᱱᱟ ᱞᱮᱠᱟᱱᱟᱜ ᱠᱩᱲᱟᱹᱣ ᱡᱩᱜᱟᱹᱲ ᱠᱟᱛᱮ, ᱩᱱᱟᱹᱜ ᱦᱚᱲ ᱟᱹᱜᱩ ᱠᱟᱛᱮ ᱟᱵᱚ ᱱᱚᱰᱮ ᱛᱤᱸᱜᱩ ᱴᱟᱨᱦᱟᱣ ᱦᱩᱭ ᱟᱵᱚᱱᱟ᱾ ᱟᱨ ᱵᱟᱝᱠᱷᱟᱱ ᱛᱮᱦᱮᱧ 34 ᱠᱚ ᱥᱟᱢᱵᱟᱣ ᱟᱠᱟᱫ ᱵᱚᱱᱟ, ᱟᱵᱚ ᱛᱮᱦᱮᱧ 55 ᱠᱚ ᱥᱟᱢᱵᱟᱣ ᱵᱚᱱᱟ᱾ ᱱᱩᱠᱩ ᱴᱷᱮᱱ ᱫᱚ ᱢᱤᱫᱴᱟᱝ ᱜᱮ ᱠᱟᱹᱢᱤ ᱦᱩᱭᱩᱜ ᱠᱟᱱᱟ, ᱤᱧᱟᱹᱜ ᱦᱤᱥᱟᱹᱵ ᱛᱮᱫᱚ, ᱤᱧᱟᱹᱜ ᱩᱭᱦᱟᱹᱨ ᱦᱤᱥᱟᱹᱵ ᱛᱮ᱾ ᱛᱚᱵᱮ ᱵᱚᱭᱦᱟ ᱠᱚ, ᱱᱚᱣᱟ ᱰᱤᱥᱤᱥᱚᱱ ᱫᱚ ᱡᱚᱛᱚ ᱦᱚᱲ ᱱᱚᱣᱟ ᱟᱞᱚ ᱩᱭᱦᱟᱹᱨ ᱢᱟ ᱡᱮ ᱛᱮᱦᱮᱧ ᱵᱚ ᱪᱟᱞᱟᱣᱮᱱ ᱠᱷᱟᱱ ᱜᱮ ᱱᱚᱣᱟ ᱟᱱᱫᱳᱞᱚᱱ ᱨᱟᱹᱯᱩᱫ ᱮᱱᱟ ᱪᱮ ᱱᱚᱣᱟ ᱪᱮᱠᱟᱭᱮᱱᱟ᱾ ᱤᱧ ᱫᱩᱧ ᱢᱮᱱᱮᱫᱼᱟ, ᱱᱚᱣᱟ ᱟᱱᱫᱳᱞᱚᱱ ᱯᱩᱨᱟᱹᱣ ᱞᱟᱹᱜᱤᱫ ᱛᱮ ᱟᱨᱦᱚᱸ ᱢᱟᱨᱟᱝ ᱯᱨᱤᱯᱟᱨᱮᱥᱚᱱ ᱦᱩᱭᱩᱜ ᱛᱟᱵᱚᱱᱟ᱾ ᱟᱨᱦᱚᱸ ᱢᱟᱨᱟᱝ ᱯᱨᱤᱯᱟᱨᱮᱥᱚᱱ ᱮ ᱧᱟᱢ ᱠᱟᱱᱟ᱾ ᱡᱩᱫᱤ ᱱᱤᱱᱟᱹᱜ ᱦᱚᱲ ᱜᱮ ᱱᱤᱝᱠᱟᱹ ᱜᱮᱵᱚ ᱨᱮᱦᱲᱟ, ᱱᱩᱠᱩ ᱫᱚ ᱫᱤᱱ ᱜᱮᱠᱚ ᱢᱮᱱᱟ ᱟᱵᱚᱱᱟ᱾ ᱮᱱᱟᱝ ᱠᱚ ᱢᱮᱱ ᱠᱮᱭᱟ, 3:30, 4ᱴᱟ ᱡᱚᱦᱚᱜ ᱮᱥᱯᱤ ᱥᱟᱶ ᱞᱮ ᱨᱚᱯᱚᱲᱟ᱾ ᱱᱤᱛᱚᱝ ᱫᱷᱟᱹᱵᱤᱡ ᱛᱮᱦᱚᱸ ᱵᱟᱝ ᱠᱚ ᱨᱚᱯᱚᱲ ᱫᱟᱲᱮ ᱟᱠᱟᱣᱫᱟ᱾ ᱛᱮᱦᱮᱧ ᱱᱚᱰᱮ ᱮᱰᱤᱥᱚᱱᱟᱞ ᱮᱥᱯᱤ ᱡᱟᱦᱟᱸ ᱢᱮᱱᱟᱜ ᱠᱤᱱᱟ, ᱩᱱᱠᱤᱱ ᱠᱤᱱ ᱢᱮᱱ ᱠᱮᱭᱟ, ᱤᱧ ᱚᱞᱨᱮᱰᱤ ᱱᱚᱣᱟ ᱨᱤᱯᱳᱨᱴ ᱤᱧ ᱵᱷᱮᱡᱟ ᱟᱠᱟᱫᱼᱟ, ᱚᱱᱟ ᱫᱚ ᱠᱳᱨᱴ ᱨᱮ ᱢᱮᱱᱟᱜᱼᱟ, ᱱᱤᱛᱚᱝ ᱫᱚ ᱤᱧᱟᱹᱜ ᱛᱤ ᱨᱮᱫᱚ ᱵᱟᱹᱱᱩᱜ ᱟᱹᱱᱤᱡ, ᱱᱩᱠᱩ ᱫᱚ ᱱᱤᱨᱫᱳᱥ ᱥᱮ ᱠᱷᱚᱞᱟᱥ ᱥᱮ ᱵᱤᱱᱟᱹ ᱫᱚᱯᱷᱟ ᱛᱮᱫᱚ ᱤᱧ ᱫᱚ ᱵᱟᱹᱧ ᱟᱲᱟᱜ ᱫᱟᱲᱮᱭᱟᱠᱚᱣᱟ᱾ ᱱᱤᱱᱟᱹᱧ ᱠᱚᱨᱟᱣ ᱫᱟᱲᱮᱭᱟᱜᱼᱟ ᱡᱮ ᱜᱟᱯᱟ 10ᱴᱟ ᱠᱷᱚᱱ 10:30ᱴᱟ ᱵᱷᱤᱛᱨᱤ ᱨᱮ ᱠᱮᱥ ᱰᱟᱭᱨᱤᱧ ᱵᱷᱮᱡᱟᱭᱟ, ᱚᱱᱟᱨᱮ ᱱᱚᱝᱠᱟᱱᱟᱜ ᱠᱟᱛᱷᱟᱧ ᱚᱞᱟ ᱡᱟᱦᱟᱸ ᱫᱟᱨᱟᱭ ᱛᱮ ᱟᱯᱮ ᱨᱤᱱ ᱦᱚᱲ ᱠᱚᱢ ᱥᱮ ᱠᱚᱢ ᱥᱟᱡᱟ ᱨᱤᱱ ᱦᱚᱠᱫᱟᱨ ᱠᱚ ᱦᱩᱭᱩᱜᱼᱟ, ᱟᱨ ᱥᱟᱸᱜᱮ ᱥᱟᱝ ᱵᱮᱞ ᱨᱮ ᱮᱯᱞᱟᱭ ᱠᱮᱫ ᱠᱷᱟᱱ ᱜᱮ ᱵᱮᱞ ᱠᱚ ᱧᱟᱢᱟ᱾ ᱱᱚᱣᱟ ᱞᱮᱠᱟᱱᱟᱜ ᱠᱟᱛᱷᱟ ᱱᱩᱠᱤᱱ ᱠᱤᱱ ᱢᱮᱱᱮᱜᱼᱟ, ᱡᱟᱦᱟᱸ ᱪᱮ ᱟᱵᱚᱣᱟᱜ ᱫᱩᱯᱲᱩᱵ ᱨᱮᱱᱟᱜ ᱩᱫᱽᱫᱮᱥᱥᱚ ᱫᱚ ᱵᱟᱝ ᱠᱟᱱᱟ᱾ ᱛᱚᱵᱮ ᱤᱧᱟᱹᱜ ᱢᱮᱱ ᱫᱚ ᱱᱚᱣᱟ ᱠᱟᱱᱟ, ᱱᱤᱝᱠᱟᱹᱛᱮ ᱡᱩᱫᱤ ᱵᱟᱝ ᱠᱚ ᱨᱮᱵᱮᱱ ᱠᱟᱱᱟ, ᱱᱤᱝᱠᱟᱹᱛᱮ ᱡᱩᱫᱤ ᱵᱚᱨᱚ ᱵᱟᱝ ᱵᱚᱞᱚᱱ ᱠᱟᱱᱟ, ᱱᱤᱱᱟᱹᱜ ᱫᱟᱲᱮ ᱫᱮᱠᱷᱟᱣ ᱛᱮ ᱡᱩᱫᱤ ᱫᱟᱲᱮ ᱟᱵᱚᱣᱟᱜ ᱵᱟᱝ ᱠᱚ ᱩᱨᱩᱢᱮᱜᱼᱟ, ᱮᱱᱠᱷᱟᱱ ᱫᱟᱲᱮ ᱫᱮᱠᱷᱟᱣ ᱞᱮᱠᱟ, ᱫᱟᱲᱮ ᱵᱩᱡᱷᱟᱹᱣ ᱦᱚᱪᱚ ᱞᱮᱠᱟ ᱯᱨᱤᱯᱟᱨᱮᱥᱚᱱ ᱦᱩᱭᱩᱜ ᱟᱵᱚᱱᱟ᱾ ᱟᱨ ᱚᱱᱟ ᱞᱮᱠᱟ ᱦᱮᱡ ᱠᱟᱛᱮ ᱱᱚᱰᱮ ᱛᱩᱯᱩᱫ ᱟᱪᱮ ᱵᱚ ᱛᱟᱯᱟᱢ ᱟᱵᱚ, ᱚᱱᱟ ᱫᱚ ᱥᱚᱢᱚᱭ ᱜᱮ ᱞᱟᱹᱭᱟᱭ᱾ ᱛᱚᱵᱮ ᱤᱧ ᱯᱟᱦᱴᱟ ᱥᱮᱫ ᱠᱷᱚᱱ ᱯᱟᱨᱥᱚᱱᱟᱞᱤ ᱟᱹᱞᱤᱧᱟᱜ ᱢᱮᱱ ᱫᱚ ᱱᱚᱣᱟ, ᱡᱩᱫᱤ ᱵᱚ ᱢᱮᱱᱮᱜᱼᱟ ᱛᱮᱦᱮᱧ ᱵᱚ ᱛᱟᱦᱮᱱᱟ, ᱱᱤᱱᱟᱹᱜ ᱦᱚᱲ ᱛᱮᱜᱮ ᱢᱩᱪᱟᱹᱫ ᱫᱷᱟᱹᱵᱤᱡ ᱵᱚ ᱯᱩᱨᱟᱹᱣ ᱫᱟᱲᱮᱭᱟᱜᱼᱟ, ᱡᱟᱦᱟᱸ ᱜᱮ ᱦᱩᱭᱩᱜ, ᱮᱱᱠᱷᱟᱱ ᱵᱚ ᱛᱟᱦᱮᱱᱟ᱾ ᱟᱨ ᱡᱚᱛᱚ ᱦᱚᱲ ᱥᱳᱥᱟᱞ ᱢᱤᱰᱤᱭᱟ ᱨᱮ ᱱᱚᱰᱮ ᱡᱟᱦᱟᱸ ᱛᱟᱦᱮᱱ ᱠᱚ ᱦᱚᱲ ᱵᱚ ᱞᱟᱭᱤᱵᱷ ᱵᱚ ᱛᱟᱦᱮᱱᱟ, ᱡᱩᱫᱤ ᱵᱚ ᱛᱟᱦᱮᱱᱟ᱾ ᱟᱨ ᱡᱩᱫᱤ ᱵᱟᱝ ᱵᱚ ᱛᱟᱦᱮᱱᱟ, ᱟᱨ ᱢᱤᱫ ᱫᱤᱱ ᱵᱚ ᱴᱷᱟᱹᱣᱠᱟᱹᱭᱟ ᱱᱚᱣᱟ ᱛᱟᱯᱟᱢ ᱟᱨᱦᱚᱸ ᱢᱟᱨᱟᱝ ᱥᱟᱺᱦᱤᱡ, ᱡᱚᱛᱚ ᱦᱚᱲ, ᱤᱪ ᱮᱱᱰ ᱮᱵᱷᱨᱤ ᱤᱱᱰᱤᱵᱷᱤᱡᱩᱣᱟᱞ, ᱡᱚᱛᱚ ᱦᱚᱲ ᱱᱤᱡᱮᱨᱟᱜ ᱥᱳᱥᱟᱞ ᱢᱤᱰᱤᱭᱟ ᱮᱠᱟᱣᱩᱱᱴ ᱨᱮ ᱡᱚᱛᱚ ᱦᱚᱲ ᱵᱚ ᱱᱮᱣᱛᱟ ᱠᱚᱢᱟ, ᱡᱚᱛᱚ ᱦᱚᱲ ᱴᱷᱮᱱ ᱠᱷᱚᱵᱚᱨ ᱵᱚ ᱵᱷᱮᱡᱟᱭ ᱢᱟ ᱡᱮ ᱫᱮ ᱫᱮᱞᱟ ᱦᱤᱡᱩᱜ ᱯᱮ, ᱟᱹᱫᱤᱵᱟᱹᱥᱤ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱟᱞᱮ ᱥᱩᱢᱩᱝ ᱛᱮ ᱵᱟᱝᱞᱮ ᱟᱠᱚᱴ ᱫᱟᱲᱮᱭᱟᱜ ᱠᱟᱱᱟ, ᱫᱤᱥᱚᱢ ᱦᱚᱲ ᱜᱚᱴᱟ ᱫᱩᱱᱤᱭᱟᱹ ᱨᱮ ᱟᱞᱮ ᱜᱚᱲᱚ ᱟᱞᱮ ᱯᱮ᱾ ᱟᱨ ᱱᱚᱰᱮ ᱟᱠᱚ ᱡᱟᱦᱟᱸ ᱞᱮᱠᱟ ᱢᱤᱪᱷᱟᱹ ᱛᱮ, ᱠᱷᱟᱹᱞᱤ ᱛᱮ ᱟᱵᱚ ᱠᱚ ᱛᱟᱞᱟᱨᱮ ᱚᱱᱱᱟᱭ ᱚᱛᱛᱟᱪᱟᱨ ᱠᱚ ᱠᱚᱨᱟᱣᱮᱫᱼᱟ, ᱟᱵᱚ ᱪᱮᱫ ᱵᱚ ᱪᱤᱠᱟᱹᱭᱟ, ᱟᱵᱚ ᱪᱮᱫ ᱢᱚᱱᱮ ᱨᱮ ᱦᱤᱡᱩᱜᱼᱟ, ᱚᱱᱠᱟᱱᱟᱜ ᱜᱮ ᱠᱟᱹᱢᱤ ᱦᱚᱨᱟ ᱵᱚ ᱠᱩᱨᱩᱢᱩᱴᱩᱭᱟ᱾ ᱢᱟ ᱛᱚᱵᱮ ᱡᱚᱛᱚ ᱦᱚᱲ ᱛᱮᱜᱮ ᱵᱚ ᱵᱤᱪᱟᱹᱨᱟ᱾ ᱛᱚ ᱟᱹᱞᱤᱧᱟᱜ ᱢᱮᱱ ᱫᱚ ᱱᱟᱦᱟᱜ ᱵᱟᱱᱟᱨ ᱞᱮᱠᱟ ᱠᱟᱱᱟ, ᱡᱩᱫᱤ ᱢᱟᱨᱟᱝ ᱠᱚᱡ ᱱᱚᱣᱟ ᱢᱤᱪᱷᱤᱞ ᱥᱟᱡᱟᱣ ᱥᱟᱯᱲᱟᱣ ᱦᱩᱭ ᱟᱵᱚᱱᱟ, ᱮᱱᱠᱷᱟᱱ ᱫᱚ ᱠᱟᱹᱴᱤᱡ ᱥᱚᱢᱚᱭ ᱫᱚ ᱞᱟᱜᱟᱣ ᱟᱵᱚᱱᱟ᱾ ᱛᱮᱦᱮᱧ ᱱᱤᱛᱚᱜ ᱦᱚᱦᱚ ᱠᱟᱛᱮ ᱫᱚ ᱦᱚᱲ ᱫᱚ ᱵᱟᱝ ᱠᱚ ᱦᱤᱡᱩᱜᱼᱟ ᱟᱵᱚ ᱥᱟᱶ ᱫᱚ᱾ ᱛᱚᱵᱮ ᱵᱚᱨᱚ ᱨᱮᱭᱟᱜ ᱫᱚ ᱵᱟᱹᱱᱩᱜ ᱟᱹᱱᱤᱡ, ᱡᱟᱦᱟᱸ ᱛᱤᱱᱟᱹᱜ ᱢᱮᱱᱟᱜ ᱵᱚᱱᱟ ᱱᱤᱱᱟᱹᱜ ᱦᱚᱲ ᱛᱮ ᱵᱟᱝ ᱠᱚ ᱯᱩᱨᱟᱹᱣ ᱫᱟᱲᱮᱭᱟᱜᱼᱟ ᱢᱮᱱᱛᱮ ᱫᱚ, ᱚᱱᱟ ᱦᱚᱸ ᱵᱟᱹᱧ ᱢᱮᱱᱮᱜᱼᱟ᱾ ᱠᱤᱱᱛᱩ ᱱᱩᱠᱩᱣᱟᱜ ᱨᱚᱲ ᱨᱚᱯᱚᱲ ᱟᱨ ᱱᱩᱠᱩᱣᱟᱜ ᱠᱟᱛᱷᱟ ᱠᱷᱚᱱ ᱤᱧ ᱱᱚᱣᱟᱧ ᱵᱷᱟᱵᱽ ᱧᱟᱢᱮᱜᱼᱟ, ᱯᱟᱞᱮ ᱱᱤᱱᱟᱹᱜ ᱛᱮᱫᱚ ᱵᱟᱝ ᱠᱚ ᱟᱫᱟᱜ ᱠᱟᱱᱟ, ᱡᱟᱦᱟᱸ ᱠᱷᱟᱹᱛᱤᱨ ᱛᱮ ᱪᱮᱫ ᱛᱮᱦᱮᱧ ᱟᱵᱚ ᱱᱚᱣᱟ ᱠᱚ ᱢᱮᱛᱟ ᱵᱚᱱ ᱠᱟᱱᱟ, ᱱᱤᱱᱟᱹᱜ ᱜᱮᱞᱮ ᱫᱟᱲᱮᱭᱟᱜᱼᱟ, ᱱᱤᱱᱟᱹᱜ ᱫᱚ ᱵᱟᱞᱮ ᱫᱟᱲᱮᱭᱟᱜᱼᱟ᱾ ᱛᱚᱵᱮ ᱵᱚᱭᱦᱟ ᱠᱚ ᱡᱚᱛᱚ ᱠᱚ ᱵᱤᱪᱟᱹᱨᱟ, ᱟᱹᱞᱤᱧᱟᱜ ᱠᱟᱛᱷᱟ ᱫᱚ ᱱᱚᱰᱮ ᱜᱮᱞᱤᱧ ᱫᱚᱦᱚ ᱠᱮᱫᱟ᱾ ᱦᱚᱸ, ᱟᱹᱰᱤ ᱟᱹᱰᱤ ᱥᱟᱨᱦᱟᱣ᱾ ᱦᱚᱸ, ᱥᱟᱱᱟ ᱵᱟᱥᱠᱮ, ᱥᱟᱱᱟ ᱵᱟᱥᱠᱮ, ᱟᱹᱵᱤᱱ ᱦᱮᱡ ᱠᱟᱛᱮ ᱟᱹᱵᱤᱱᱟᱜ ᱠᱟᱛᱷᱟ ᱵᱤᱱ ᱫᱚᱦᱚ ᱫᱟᱲᱮᱭᱟᱜᱼᱟ᱾ ᱡᱚᱦᱟᱨ᱾ ᱛᱚᱵᱮ ᱥᱟᱱᱟᱢ ᱟᱵᱚ ᱟᱹᱫᱤᱵᱟᱹᱥᱤ ᱡᱟᱦᱟᱸ ᱵᱚ ᱮᱱᱟᱝ ᱥᱮᱛᱟᱜ ᱛᱚᱨᱟ ᱠᱷᱚᱱᱟᱜ ᱵᱚ ᱫᱩᱲᱩᱵ ᱟᱠᱟᱱᱟ, ᱛᱚ ᱟᱵᱚ ᱫᱩᱲᱩᱵ ᱨᱮᱭᱟᱜ ᱵᱷᱮᱞᱩ ᱫᱚ ᱪᱮᱫ ᱱᱤᱛ ᱦᱟᱹᱵᱤᱡ ᱛᱮ? ᱱᱤᱛᱚᱜ ᱡᱟᱦᱟᱸ ᱟᱵᱚ ᱠᱚ ᱯᱷᱮᱥᱞᱟ ᱮᱢ ᱟᱠᱟᱫ ᱵᱚᱱᱟ, ᱡᱮ ᱜᱟᱯᱟ ᱞᱮ ᱰᱤᱥᱟᱭᱤᱰᱟ, ᱛᱚ ᱟᱵᱚ ᱡᱟᱦᱟᱸ ᱛᱤᱱᱟᱹᱜ ᱱᱤᱛᱚᱜ ᱱᱚᱰᱮ ᱵᱚ ᱫᱩᱲᱩᱵ ᱟᱠᱟᱱᱟ, ᱛᱚ ᱟᱵᱚᱣᱟᱜ ᱢᱚᱱᱮ ᱨᱮ ᱪᱮᱫ ᱢᱮᱱᱟᱜᱼᱟ? ᱱᱤᱛᱚᱜ ᱟᱵᱚ ᱱᱚᱰᱮ ᱵᱚ ᱫᱩᱲᱩᱵ ᱠᱚᱜᱼᱟ ᱪᱮ ᱚᱲᱟᱜ ᱵᱚ ᱪᱟᱞᱟᱜᱼᱟ? ᱡᱩᱫᱤ ᱵᱚ ᱫᱩᱲᱩᱵ ᱠᱚᱜᱼᱟ, ᱤᱱᱟᱹ ᱠᱷᱟᱱ ᱱᱚᱰᱮ ᱠᱷᱚᱱ ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱚᱠᱚᱭ ᱦᱚᱸ ᱚᱲᱟᱜ ᱫᱚ ᱵᱟᱝ ᱠᱚ ᱥᱟᱦᱟᱜᱼᱟ᱾ ᱡᱩᱫᱤ ᱵᱚ ᱥᱟᱦᱟᱜᱼᱟ, ᱱᱩᱠᱩ ᱡᱟᱦᱟᱸ ᱯᱨᱚᱥᱟᱥᱚᱱ ᱢᱮᱱᱟᱜ ᱠᱚᱣᱟ, ᱟᱵᱚ ᱧᱮᱞ ᱛᱮᱠᱚ ᱞᱟᱸᱫᱟᱭᱟ᱾ ᱱᱩᱠᱩ ᱠᱚ ᱢᱮᱛᱟ ᱵᱚᱱᱟ, ᱧᱟᱢ ᱠᱮᱫ ᱠᱚᱣᱟ ᱯᱮ ᱥᱟᱱᱛᱟᱲ, ᱢᱤᱫ ᱰᱚᱸᱰᱮᱠ ᱟᱠᱚᱣᱟᱜ ᱜᱚᱨᱚᱢ ᱫᱮᱠᱷᱟᱣ ᱠᱟᱛᱮ ᱱᱚᱰᱮ ᱠᱚ ᱫᱩᱲᱩᱵ ᱮᱱᱟ, ᱟᱠᱚ ᱠᱚ ᱫᱩᱲᱩᱵ ᱵᱷᱟᱜᱟᱣ ᱮᱱ ᱠᱷᱟᱱ ᱠᱚ ᱩᱴᱷᱟᱹᱣ ᱮᱱᱟ᱾ ᱛᱚ ᱡᱩᱫᱤ ᱢᱚᱱᱮ ᱵᱚ ᱠᱮᱴᱮᱡᱟ, ᱱᱚᱰᱮ ᱵᱚ ᱛᱟᱦᱮᱱᱟ, ᱤᱱᱟᱹ ᱠᱷᱟᱱ ᱫᱮᱞᱟ ᱵᱚᱱ ᱱᱤᱛᱚᱜ ᱠᱷᱚᱱᱟᱜ ᱜᱮ ᱱᱤᱛᱚᱜ ᱡᱟᱦᱟᱸ ᱛᱤᱱᱟᱹᱜ ᱢᱮᱱᱟᱜ ᱟᱠᱟᱫ ᱵᱚᱱᱟ, ᱡᱚᱛᱚ ᱵᱚ ᱛᱟᱦᱮᱱᱟ᱾ ᱟᱨ ᱟᱵᱚ ᱛᱟᱦᱮᱸ ᱥᱟᱶᱛᱮ ᱱᱩᱠᱩ ᱡᱟᱦᱟᱸ ᱢᱮᱱᱟᱜ ᱠᱚᱣᱟ ᱯᱨᱚᱥᱟᱥᱚᱱ ᱠᱚ, ᱱᱚᱰᱮ ᱵᱷᱤᱛᱤᱨ ᱨᱮᱵᱚᱱ ᱪᱟᱹᱵᱤ ᱠᱟᱠᱚᱣᱟ, ᱟᱠᱚ ᱦᱚᱸ ᱚᱠᱟ ᱥᱮᱫ ᱦᱚᱸ ᱟᱞᱚ ᱠᱚ ᱚᱰᱚᱠᱚᱜ᱾ ᱟᱨ ᱟᱠᱚ ᱞᱟᱹᱜᱤᱫ ᱱᱚᱰᱮ ᱡᱚᱢ ᱧᱩ ᱪᱮᱫ ᱦᱚᱸ ᱵᱚᱞᱚ ᱵᱟᱝ ᱵᱟᱦᱨᱮ ᱠᱷᱚᱱᱟᱜ᱾ ᱱᱚᱰᱮ ᱵᱟᱦᱨᱮ ᱠᱷᱚᱱᱟᱜ ᱟᱵᱚ ᱡᱚᱛᱚ ᱱᱚᱰᱮ ᱵᱚᱱ ᱪᱟᱹᱵᱤ ᱠᱟᱠᱚᱣᱟ, ᱟᱵᱚ ᱱᱚᱰᱮ ᱫᱩᱲᱩᱵ ᱠᱟᱛᱮ ᱵᱚ ᱟᱸᱜᱟᱭᱟ᱾ ᱟᱸᱜᱟᱭᱟᱵᱚ, ᱡᱩᱫᱤ ᱥᱮᱛᱟᱜ ᱵᱷᱳᱨ ᱢᱤᱴᱤᱝ ᱛᱮᱵᱚ ᱵᱟᱭ ᱯᱟᱥᱚᱜᱼᱟ, ᱟᱵᱚ ᱨᱮᱱ ᱦᱚᱲ ᱯᱷᱳᱱ ᱠᱟᱛᱮ ᱵᱚ ᱦᱚᱦᱚ ᱟᱠᱚᱣᱟ, ᱟᱨᱦᱚᱸ ᱟᱵᱚ ᱥᱟᱸᱜᱮ ᱵᱚᱱ ᱟᱹᱜᱩ ᱠᱚᱣᱟ᱾ ᱮᱱᱛᱮ ᱨᱮᱦᱚᱸ ᱱᱚᱰᱮ ᱛᱤᱱ ᱵᱷᱳᱨ ᱵᱟᱠᱚ ᱯᱷᱟᱭᱥᱞᱟ ᱟᱠᱟᱫ ᱵᱚᱱᱟ, ᱩᱱ ᱵᱷᱳᱨ ᱱᱚᱰᱮ ᱵᱚ ᱫᱩᱲᱩᱵ ᱠᱚᱜᱼᱟ᱾ ᱵᱚᱨᱚᱝ ᱱᱚᱰᱮ ᱟᱵᱚᱨᱮᱱ ᱠᱤᱪᱷᱩ ᱟᱵᱚᱨᱮᱱ ᱢᱟᱨᱟᱝ ᱵᱚᱦᱚᱜ ᱠᱚ ᱢᱮᱱᱟᱜ ᱠᱚᱣᱟ, ᱩᱱᱠᱩ ᱴᱷᱮᱱ ᱵᱚᱱ ᱟᱨᱫᱟᱥᱟ, ᱱᱚᱰᱮ ᱡᱚᱢ ᱧᱩ ᱟᱵᱚ ᱠᱚ ᱵᱮᱵᱚᱥᱛᱷᱟ ᱟᱵᱚᱱ ᱢᱟ, ᱮᱱ ᱨᱮᱦᱚᱸ ᱱᱚᱰᱮ ᱵᱚ ᱫᱩᱲᱩᱵᱼᱟ᱾ ᱟᱨ ᱡᱟᱦᱟᱸ ᱛᱤᱱᱟᱹᱜ ᱜᱮ ᱟᱵᱚᱨᱮᱱ ᱱᱤᱛᱚᱜ ᱱᱚᱣᱟ ᱥᱩᱨ ᱥᱟᱺᱜᱤᱧ ᱨᱮ ᱢᱮᱱᱟᱜ ᱟᱠᱟᱫ ᱠᱚᱣᱟ, ᱡᱩᱫᱤ ᱛᱮᱦᱮᱧ ᱠᱚ ᱦᱮᱡ ᱫᱟᱲᱮᱭᱟᱜᱼᱟ, ᱦᱤᱡᱩᱜ ᱢᱟᱠᱚ, ᱯᱷᱳᱱ ᱟᱠᱚ ᱯᱮ᱾ ᱛᱚ ᱱᱤᱱᱟᱹᱜ ᱜᱮ ᱠᱟᱱᱟ, ᱥᱮᱛᱟᱜ ᱠᱷᱚᱱ ᱟᱵᱚ ᱱᱚᱰᱮ ᱵᱚ ᱠᱷᱟᱴᱟᱣ ᱟᱠᱟᱱᱟ, ᱢᱟᱱᱮ ᱟᱠᱚ ᱦᱚᱸ ᱚᱱᱠᱟ ᱜᱮ ᱱᱚᱰᱮ ᱯᱟᱱᱤᱥᱢᱮᱱᱴ ᱠᱚ ᱧᱟᱢᱟ, ᱟᱠᱚ ᱦᱚᱸ ᱱᱚᱝᱠᱟ ᱜᱮ ᱫᱩᱲᱩᱵ ᱠᱟᱛᱮ ᱟᱸᱜᱟ ᱯᱟᱲᱟᱣ ᱟᱠᱚᱣᱟ᱾ ᱚᱱᱠᱟ ᱜᱮ ᱵᱟᱦᱨᱮ ᱠᱷᱚᱱ ᱡᱚᱢ ᱧᱩ ᱪᱮᱫ ᱦᱚᱸ ᱵᱟᱝ ᱵᱚᱱ ᱠᱟᱹᱲ ᱦᱚᱪᱚ ᱟᱠᱚᱣᱟ᱾ ᱟᱵᱚ ᱡᱟᱦᱟᱸ ᱞᱮᱠᱟ ᱱᱚᱰᱮ ᱵᱚ ᱠᱚᱥᱴᱚᱜ ᱠᱟᱱᱟ, ᱟᱠᱚ ᱦᱚᱸ ᱵᱷᱤᱛᱤᱨ ᱨᱮ ᱚᱱᱠᱟ ᱜᱮᱵᱚ ᱠᱚᱥᱴᱚ ᱠᱚᱣᱟ᱾ ᱟᱠᱚ ᱦᱚᱸ ᱱᱚᱰᱮ ᱫᱩᱲᱩᱵ ᱠᱟᱛᱮ ᱵᱚ ᱟᱸᱜᱟ ᱦᱚᱪᱚ ᱠᱚᱣᱟ ᱟᱵᱚ ᱥᱟᱶᱛᱮ᱾ ᱡᱟᱦᱟᱸ ᱛᱤᱱ ᱵᱷᱳᱨ ᱟᱵᱚᱣᱟᱜ ᱠᱟᱛᱷᱟ ᱵᱟᱭ ᱯᱷᱟᱭᱥᱞᱟ ᱟᱠᱟᱱᱟ, ᱩᱱ ᱵᱷᱳᱨ ᱟᱵᱚ ᱦᱚᱸ ᱱᱚᱰᱮ ᱵᱚ ᱛᱟᱦᱮᱱᱟ, ᱟᱠᱚ ᱦᱚᱸ ᱱᱚᱝᱠᱟ ᱱᱟᱦᱟᱪᱟᱨ ᱨᱮᱜᱮ ᱵᱚ ᱫᱚᱦᱚ ᱠᱟᱠᱚᱣᱟ᱾ ᱛᱚ ᱤᱧ ᱡᱟᱦᱟᱸᱧ ᱢᱮᱱᱮᱫᱼᱟ, ᱱᱤᱛᱚᱜ ᱡᱟᱦᱟᱸ ᱛᱤᱱᱟᱹᱜ ᱠᱚᱢ ᱦᱚᱲ ᱢᱮᱱᱟᱜ ᱟᱠᱟᱫ ᱵᱚᱱᱟ, ᱛᱚ ᱱᱤᱱᱟᱹᱜ ᱦᱚᱲ ᱛᱟᱦᱮᱱ ᱢᱟ᱾ ᱟᱞᱚ ᱯᱮ ᱵᱷᱟᱵᱮ ᱡᱮ ᱟᱞᱮ ᱫᱚ ᱟᱹᱰᱤ ᱠᱚᱢ ᱦᱚᱲ ᱢᱮᱱᱟᱜ ᱵᱚᱱᱟ᱾ ᱡᱟᱦᱟᱸ ᱞᱮᱠᱟ ᱵᱩᱨᱩ ᱫᱚ ᱡᱟᱦᱟᱸ ᱛᱤᱱᱟᱹᱜ ᱢᱟᱨᱟᱝ ᱛᱟᱦᱮᱱ ᱨᱮᱦᱚᱸ ᱪᱚᱴᱨᱟ ᱫᱚ ᱥᱟᱜᱟᱞ ᱥᱟᱜᱟᱞ ᱵᱩᱨᱩ ᱨᱮᱫᱚ ᱵᱟᱹᱪᱩᱜ ᱠᱚᱣᱟ᱾ ᱠᱚᱢ ᱢᱤᱫ ᱵᱟᱨ ᱪᱮᱴᱨᱟ ᱠᱷᱟᱱ ᱜᱮ ᱟᱡᱟᱜ ᱵᱩᱨᱩᱭ ᱡᱟᱹᱨᱤᱭᱟᱹ ᱠᱟᱜᱼᱟ᱾ ᱚᱱᱠᱟ ᱜᱮ ᱟᱵᱚ ᱦᱚᱸ ᱵᱷᱟᱹᱵᱤ ᱠᱟᱜ ᱯᱮ, ᱟᱵᱚ ᱫᱚᱵᱚ ᱥᱮᱨ ᱠᱟᱱᱟ ᱱᱤᱛᱚᱜ ᱫᱚ᱾ ᱱᱚᱰᱮ ᱡᱟᱦᱟᱸ ᱛᱤᱱ ᱵᱷᱳᱨ ᱟᱵᱚ ᱠᱚᱥᱴᱚ ᱨᱮ ᱢᱮᱱᱟᱜ ᱵᱚᱱᱟ, ᱩᱱ ᱵᱷᱳᱨ ᱟᱵᱚ ᱱᱚᱰᱮ ᱫᱩᱲᱩᱵ ᱫᱩᱲᱩᱵ ᱨᱮᱜᱮ ᱵᱚ ᱛᱟᱦᱮᱸ ᱠᱚᱜᱼᱟ᱾ ᱢᱟ ᱮᱱᱠᱷᱟᱱ ᱡᱚᱦᱟᱨ᱾ ᱡᱟᱦᱟᱸ ᱡᱟᱦᱟᱸ ᱱᱤᱛᱚᱜ ᱯᱟᱥᱟ ᱥᱩᱛᱨᱮᱛ ᱠᱚ ᱵᱚᱭᱦᱟ ᱴᱷᱮᱱ ᱱᱮᱦᱚᱨ ᱛᱟᱦᱮᱱ ᱠᱟᱱᱟ, ᱠᱷᱟᱴᱚ ᱢᱟᱪᱷᱟᱛᱮ, ᱠᱷᱟᱴᱚ ᱢᱟᱪᱷᱟᱛᱮ ᱠᱟᱛᱮ ᱟᱹᱵᱤᱱᱟᱜ ᱢᱚᱛᱟᱢᱚᱛ ᱵᱤᱱ ᱞᱟᱹᱭᱟ᱾ ᱩᱱᱟᱹᱜ ᱵᱟᱝ, ᱡᱚᱛᱚ ᱦᱚᱲ ᱵᱟᱲᱟᱭ ᱜᱮᱭᱟ ᱵᱚ ᱪᱮᱫ ᱪᱮᱠᱟ ᱠᱟᱱ ᱪᱮᱫ ᱫᱚ ᱵᱟᱝ, ᱠᱷᱟᱴᱚ ᱢᱟᱪᱷᱟ ᱛᱮ ᱞᱟᱹᱭᱟ ᱵᱚ᱾ ᱦᱮᱞᱳ᱾ ᱟᱭᱢᱟ ᱜᱟᱶᱛᱟ ᱠᱷᱚᱱ ᱠᱟᱛᱷᱟ ᱵᱚᱱ ᱟᱸᱡᱚᱢ ᱠᱮᱜᱼᱟ᱾ ᱛᱮᱦᱮᱧ ᱟᱵᱚ ᱱᱚᱰᱮ ᱧᱤᱫᱟᱹ ᱟᱸᱜᱟ ᱛᱮᱜᱮ ᱦᱩᱭ ᱟᱵᱚᱱᱟ, ᱢᱮᱱᱠᱷᱟᱱ ᱥᱮᱛᱟᱜ ᱠᱷᱚᱱ ᱡᱟᱦᱟᱸᱭ ᱱᱚᱰᱮ ᱫᱩᱲᱩᱵ ᱟᱠᱟᱱᱟ ᱵᱚᱱ, ᱱᱚᱣᱟ ᱨᱮ ᱦᱟᱨᱠᱮᱛ ᱵᱚᱱ ᱴᱷᱤᱠᱟᱹ ᱫᱟᱲᱮᱭᱟᱜ ᱠᱟᱱᱟ᱾ ᱱᱤᱛᱚᱜ ᱥᱤᱸᱜᱟᱹᱲ ᱚᱠᱛᱚ ᱥᱮᱴᱮᱨᱮᱱᱟ᱾ ᱥᱤᱸᱜᱟᱹᱲ ᱵᱮᱲᱟ ᱡᱟᱦᱟᱸ ᱞᱮᱠᱟ ᱟᱵᱚ ᱚᱲᱟᱜ ᱨᱮᱵᱚ ᱛᱟᱦᱮᱱᱟ, ᱱᱤᱛᱚᱜ ᱢᱤᱫ ᱵᱟᱹᱴᱤ ᱫᱟᱠᱟ ᱟᱵᱚᱣᱟᱜ ᱛᱟᱺᱜᱤ ᱨᱮ ᱛᱟᱦᱮᱱᱟᱭ᱾ ᱢᱮᱱᱠᱷᱟᱱ ᱱᱤᱛᱚᱜ ᱱᱚᱣᱟ ᱩᱭᱦᱟᱹᱨ ᱨᱮ ᱢᱮᱱᱟᱜ ᱟᱠᱟᱫ ᱵᱚᱱᱟ, ᱪᱮᱫ ᱞᱮᱠᱟᱨᱮ ᱟᱵᱚ ᱠᱚᱴᱷᱮᱱ ᱚᱱᱟ ᱢᱤᱫ ᱵᱟᱹᱴᱤ ᱫᱟᱠᱟ ᱥᱮᱴᱮᱨᱚᱜᱼᱟ᱾ ᱟᱫᱚ ᱱᱮᱦᱚᱨ ᱟᱨ ᱟᱨᱫᱟᱥ ᱛᱟᱦᱮᱱᱟ, ᱨᱟᱭᱨᱚᱝᱯᱩᱨ ᱵᱟᱡᱟᱨ ᱨᱮ ᱡᱟᱦᱟᱸ ᱛᱤᱱᱟᱹᱜ ᱜᱮ ᱱᱟᱞᱦᱟ ᱵᱟᱥᱟ ᱢᱮᱱᱟᱜ ᱟᱠᱟᱫ ᱵᱚᱱᱟ, ᱛᱮᱦᱮᱧ ᱱᱚᱰᱮ ᱡᱚᱛᱚ ᱚᱲᱟᱜ ᱠᱷᱚᱱ ᱢᱤᱢᱤᱫ ᱵᱟᱹᱴᱤ ᱫᱟᱠᱟ ᱱᱚᱰᱮ ᱵᱚᱱ ᱟᱹᱜᱩ ᱥᱮᱴᱮᱨᱟ᱾ ᱱᱚᱣᱟ ᱞᱮᱠᱟᱱᱟᱜ ᱟᱨᱫᱟᱥ ᱛᱟᱦᱮᱱ ᱠᱟᱱᱟ᱾ ᱟᱨ ᱵᱟᱫ ᱵᱟᱹᱠᱤ ᱡᱟᱦᱟᱸ ᱵᱟᱵᱚ ᱦᱩᱭᱩᱜᱼᱟ, ᱚᱱᱟ ᱨᱮᱭᱟᱜ ᱢᱟᱲᱟᱝ ᱥᱮᱫ ᱵᱮᱵᱚᱥᱛᱷᱟ ᱵᱚᱱ ᱧᱮᱞᱟ᱾ ᱟᱫᱚ ᱱᱚᱰᱮ ᱱᱟᱭᱠᱟ ᱥᱚᱨᱮᱱ ᱜᱚᱢᱠᱮ ᱛᱟᱹᱠᱤᱱ ᱠᱤᱪᱷᱩ ᱠᱟᱛᱷᱟ ᱠᱤᱱ ᱫᱚᱦᱚᱭᱟ᱾ ᱟᱹᱰᱤ ᱩᱥᱟᱹᱨᱟ ᱥᱟᱺᱦᱤᱡ ᱠᱟᱛᱮ ᱵᱟᱨ ᱯᱚᱫ ᱠᱷᱟᱴᱚ ᱢᱚᱪᱟᱛᱮ ᱱᱚᱰᱮ ᱠᱟᱛᱷᱟ ᱵᱤᱱ ᱫᱚᱦᱚᱭᱟ᱾ ᱱᱤᱛᱚᱜ ᱫᱚ ᱡᱟᱹᱥᱛᱤ ᱡᱚᱢ ᱧᱩ ᱪᱮᱛᱟᱱ ᱥᱮᱫ ᱠᱟᱛᱷᱟ ᱵᱤᱱ ᱤᱫᱤᱭᱟ᱾ ᱦᱮᱞᱳ᱾ ᱟᱹᱰᱤ ᱟᱹᱰᱤ ᱥᱟᱨᱦᱟᱣ᱾ ᱛᱮᱦᱮᱧ ᱟᱹᱫᱤᱵᱟᱹᱥᱤ ᱮᱠᱛᱟ ᱢᱚᱧᱪᱚ ᱯᱟᱦᱴᱟ ᱥᱮᱫ ᱠᱷᱚᱱ ᱤᱧᱤᱧ ᱢᱮᱱᱮᱫᱼᱟ, ᱡᱟᱦᱟᱸ ᱨᱮᱦᱚᱸ ᱫᱩᱲᱩᱵ ᱨᱮ ᱫᱩᱲᱩᱵ ᱟᱠᱟᱱᱟ, ᱫᱩᱲᱩᱵ ᱨᱮᱜᱮ ᱵᱚᱱ ᱛᱟᱦᱮᱱᱟ, ᱵᱟᱵᱚ ᱦᱟᱞᱚᱜᱼᱟ᱾ ᱤᱧ ᱱᱚᱰᱮ ᱠᱷᱚᱱ ᱤᱧᱟᱹᱜ ᱚᱲᱟᱜ ᱦᱩᱭᱩᱜ ᱠᱟᱱᱟ 2.5 ᱠᱤᱞᱳᱢᱤᱴᱟᱨ, ᱪᱟᱞᱟᱜ ᱠᱟᱹᱱᱟᱹᱧ 200 ᱠᱤᱞᱳ ᱪᱟᱣᱞᱮ ᱤᱫᱤ ᱟᱹᱜᱩᱭᱟ, ᱱᱚᱣᱟ ᱪᱷᱚᱠᱚ ᱨᱮᱵᱚ ᱪᱚᱸᱫᱟᱭᱟ, ᱱᱚᱣᱟ ᱨᱳᱰ ᱨᱮᱵᱚ ᱪᱚᱸᱫᱟᱭᱟ, ᱚᱱᱟ ᱨᱳᱰ ᱨᱮᱵᱚ ᱪᱚᱸᱫᱟᱭᱟ᱾ ᱤᱧ 10 ᱠᱤᱞᱳ ᱧᱟᱢᱚᱜ ᱠᱟᱱᱟ ᱪᱟᱣᱞᱮ, ᱟᱵᱚᱨᱮᱱ ᱡᱚᱛᱚ ᱵᱚᱭᱦᱟ ᱠᱚ ᱡᱚᱢᱟ, ᱢᱤᱥᱨᱟ ᱠᱚ ᱡᱚᱢᱟ, ᱟᱨᱦᱚᱸ ᱚᱱᱠᱟ ᱜᱮ ᱱᱚᱰᱮ ᱡᱚᱛᱚ ᱦᱚᱲ 10-10 ᱠᱤᱞᱳ ᱪᱟᱣᱞᱮ ᱵᱚ ᱚᱰᱚᱠᱟ᱾ ᱮᱱ ᱨᱮᱦᱚᱸ ᱱᱚᱣᱟ ᱫᱩᱯᱲᱩᱵ ᱵᱟᱵᱚ ᱵᱟᱹᱜᱤᱭᱟ᱾ ᱪᱟᱞᱟᱜ ᱠᱟᱱᱟ ᱱᱤᱛᱚᱜ ᱜᱮ ᱤᱧ ᱚᱲᱟᱜ ᱠᱷᱚᱱ 10 ᱠᱤᱞᱳ ᱪᱟᱣᱞᱮᱧ ᱟᱹᱜᱩᱭᱟ ᱟᱨ 5 ᱠᱤᱞᱳ ᱫᱟᱹᱞᱤᱧ ᱟᱹᱜᱩᱭᱟ᱾ ᱮᱱ ᱨᱮᱦᱚᱸ ᱱᱚᱣᱟ ᱫᱩᱯᱲᱩᱵ ᱵᱟᱵᱚ ᱵᱟᱹᱜᱤᱭᱟ᱾ ᱡᱩᱫᱤ ᱵᱚ ᱵᱟᱹᱜᱤ ᱠᱮᱭᱟ, ᱱᱩᱠᱩ ᱟᱵᱚ ᱠᱚᱫᱚ ᱵᱚᱱ ᱫᱩᱨᱵᱚᱞ ᱜᱮᱭᱟ ᱠᱚ᱾ ᱧᱤᱫᱟᱹ ᱟᱸᱜᱟ ᱢᱟ ᱢᱚᱬᱮ, ᱟᱵᱚ ᱫᱚᱠᱚ ᱢᱮᱱᱟ 12 ᱥᱤᱧ 12 ᱧᱤᱫᱟᱹ ᱫᱚᱨᱵᱟᱨ ᱠᱟᱛᱮ ᱟᱵᱚᱣᱟᱜ ᱦᱚᱠ ᱵᱚ ᱧᱟᱢ ᱟᱠᱟᱫᱼᱟ, ᱨᱟᱭᱨᱤᱛ ᱵᱚ ᱧᱟᱢ ᱟᱠᱟᱫᱼᱟ᱾ ᱛᱟᱭᱚᱢ ᱠᱷᱟᱱ ᱫᱚ ᱪᱤᱠᱟᱹᱭᱮᱱᱟ? ᱤᱧ ᱪᱟᱞᱟᱜ ᱠᱟᱹᱱᱟᱹᱧ ᱫᱚ ᱤᱧ 10 ᱠᱤᱞᱳ ᱟᱹᱜᱩᱭᱟ, ᱟᱨ ᱢᱤᱫ ᱦᱚᱲ 10 ᱠᱤᱞᱳ ᱠᱚ ᱯᱟᱠᱟ ᱯᱟᱠᱤ ᱦᱚᱲ᱾ ᱱᱤᱛᱚᱜ ᱤᱧ ᱪᱟᱞᱟᱜᱼᱟ, ᱱᱤᱛᱚᱜ ᱤᱧ ᱟᱹᱜᱩᱭᱟ᱾ ᱱᱚᱣᱟ ᱜᱮ ᱤᱧᱟᱹᱜ ᱠᱟᱛᱷᱟ ᱫᱚ᱾ ᱮᱱ ᱨᱮᱦᱚᱸ ᱱᱚᱰᱮ ᱠᱷᱚᱱ ᱵᱟᱵᱚᱱ ᱟᱲᱟᱜ᱾ ᱟᱹᱣᱨᱤ ᱠᱚ ᱟᱲᱟᱜ ᱵᱚᱱ ᱵᱷᱳᱨ ᱵᱟᱵᱚᱱ ᱨᱩᱣᱟᱹᱲᱟ᱾ ᱟᱢ ᱯᱟᱦᱴᱟ ᱠᱷᱚᱱ ᱡᱟᱦᱟᱸ ᱢᱮᱱ ᱠᱮᱜᱼᱟᱢ, ᱟᱨᱦᱚᱸ ᱚᱱᱠᱟ ᱜᱮ ᱞᱟᱹᱭ ᱢᱟ ᱟᱠᱚᱣᱟᱜ ᱢᱚᱛᱟᱢᱚᱛ᱾ ᱱᱤᱛᱚᱜ ᱫᱚ ᱱᱟᱭᱠᱟ ᱜᱚᱢᱠᱮ ᱵᱤᱱ ᱞᱟᱹᱭ ᱠᱮᱫ ᱞᱮᱠᱟ, ᱟᱨ ᱚᱠᱚᱭ ᱠᱚ ᱱᱚᱝᱠᱟᱱᱟᱜ ᱩᱭᱦᱟᱹᱨ ᱛᱟᱵᱚᱱ ᱢᱮᱱᱟᱜᱼᱟ, ᱱᱚᱰᱮ ᱜᱮᱵᱚᱱ ᱫᱤᱠᱫᱟᱨ ᱠᱷᱟᱱ ᱫᱚ ᱟᱹᱰᱤ ᱵᱷᱟᱹᱜᱤ ᱠᱚᱜᱼᱟ᱾ ᱠᱷᱟᱱ ᱚᱱᱟ ᱞᱮᱠᱟᱱᱟᱜ ᱠᱟᱹᱢᱤ ᱦᱚᱨᱟ ᱢᱟᱲᱟᱝ ᱦᱚᱸ, ᱱᱤᱨᱚᱧᱡᱚᱱ ᱢᱟᱹᱡᱷᱤ ᱵᱟᱵᱟ, ᱱᱩᱠᱤᱱ ᱦᱚᱸ ᱥᱟᱢᱪᱚᱨᱚᱱ ᱢᱩᱨᱢᱩ ᱜᱚᱢᱠᱮ ᱛᱟᱹᱠᱤᱱ ᱱᱩᱠᱤᱱ ᱠᱤᱪᱷᱩ ᱠᱟᱛᱷᱟ ᱠᱤᱱ ᱫᱚᱦᱚᱭᱟ᱾ ᱱᱩᱠᱤᱱ ᱦᱚᱸ ᱵᱟᱡᱟᱨ ᱥᱩᱨ ᱟᱹᱛᱩ ᱨᱤᱱ ᱢᱟᱹᱡᱷᱤ ᱵᱟᱵᱟ ᱠᱟᱱᱟ ᱠᱤᱱ᱾ ᱢᱟ ᱮᱱᱠᱷᱟᱱ ᱥᱟᱢᱪᱚᱨᱚᱱ ᱢᱩᱨᱢᱩ ᱜᱚᱢᱠᱮ᱾ ᱥᱟᱱᱟᱢ ᱠᱚᱜᱮ ᱟᱹᱞᱤᱧ ᱯᱟᱦᱴᱟ ᱠᱷᱚᱱ ᱟᱹᱰᱤ ᱟᱹᱰᱤ ᱡᱚᱦᱟᱨ᱾ ᱟᱹᱰᱤ ᱦᱚᱲ ᱤᱧ ᱞᱮᱠᱟ ᱵᱚ ᱢᱮᱱ ᱠᱮᱜᱼᱟ, ᱯᱨᱟᱭ ᱵᱮᱥ ᱜᱮᱵᱚ ᱢᱮᱱ ᱠᱟᱜᱼᱟ, ᱠᱷᱟᱨᱟᱯ ᱫᱚ ᱵᱟᱝ᱾ ᱟᱹᱞᱤᱧ ᱯᱟᱦᱴᱟ ᱠᱷᱚᱱ ᱟᱹᱞᱤᱧ ᱞᱤᱧ ᱢᱮᱱ ᱠᱮᱜᱼᱟ᱾ ᱛᱮᱦᱮᱧ ᱱᱚᱰᱮ ᱡᱟᱦᱟᱸ ᱛᱤᱱᱟᱹᱜ ᱜᱟᱶᱛᱟ ᱨᱤᱱ ᱥᱩᱛᱨᱮᱛ ᱟᱨ ᱯᱟᱨᱥᱮᱛ ᱥᱟᱶᱛᱮ ᱡᱟᱦᱟᱸ ᱛᱤᱱᱟᱹᱜ ᱢᱟᱹᱡᱷᱤ ᱵᱟᱵᱟ ᱟᱨ ᱱᱟᱭᱠᱮ ᱵᱟᱵᱟ ᱵᱚᱱ ᱥᱮᱴᱮᱨ ᱟᱠᱟᱱᱟ, ᱥᱟᱶᱛᱮ ᱡᱟᱦᱟᱸ ᱛᱤᱱᱟᱹᱜ ᱯᱚᱨᱡᱟ ᱠᱚ, ᱤᱱᱟᱹᱜ ᱜᱷᱟᱹᱲᱤᱡ ᱟᱹᱭᱠᱟᱹᱣ ᱫᱚᱦᱚᱭ ᱢᱟ, ᱠᱚᱱᱴᱤᱱᱤᱭᱩ ᱢᱟᱱᱮ ᱫᱚ ᱠᱚᱱᱴᱤᱱᱤᱭᱩ, ᱠᱚᱱᱴᱤᱱᱤᱭᱩ ᱢᱟᱱᱮ ᱱᱚᱰᱮ ᱡᱩᱫᱤ ᱫᱩᱲᱩᱵ ᱟᱸᱜᱟᱭᱟᱵᱚ, ᱮᱱᱠᱷᱟᱱ ᱫᱚ ᱵᱟᱭ ᱫᱩᱲᱩᱵᱚᱜᱼᱟ᱾ ᱜᱟᱯᱟ ᱟᱨᱚ ᱟᱵᱚ ᱪᱟᱸᱫᱟ ᱠᱚ ᱜᱮᱨᱮᱱᱴᱤ ᱵᱟᱹᱱᱩᱜᱼᱟ᱾ ᱠᱚᱱᱴᱤᱱᱤᱭᱩ ᱵᱚ ᱫᱚᱦᱚᱭᱟ, ᱱᱚᱰᱮ ᱵᱚ ᱫᱩᱲᱩᱵ ᱟᱸᱜᱟᱭᱟ, ᱡᱚᱢ ᱟᱵᱚ ᱵᱟᱵᱚ ᱡᱚᱢᱟ, ᱚᱱᱟ ᱵᱷᱮᱜᱟᱨ ᱠᱟᱛᱷᱟ, ᱠᱤᱱᱛᱩ ᱫᱩᱲᱩᱵ ᱟᱸᱜᱟᱭᱟᱵᱚ᱾ ᱤᱧᱟᱹᱜ ᱢᱮᱱ ᱫᱚ ᱱᱚᱣᱟ ᱜᱮ ᱵᱩᱡᱷᱟᱹᱣ᱾ ᱡᱚᱦᱟᱨ᱾ ᱟᱹᱰᱤ ᱥᱟᱨᱦᱟᱣ᱾ ᱢᱟᱥᱮ ᱜᱟᱶᱛᱟ ᱠᱚ ᱛᱟᱵᱚᱱ, ᱡᱟᱦᱟᱸ ᱜᱟᱶᱛᱟ ᱠᱚ ᱱᱚᱰᱮ ᱠᱟᱛᱷᱟ ᱵᱚᱱ ᱫᱚᱦᱚ ᱠᱮᱜᱼᱟ, ᱟᱯᱮ ᱥᱮᱫ ᱠᱷᱚᱱ ᱢᱟᱥᱮ ᱪᱮᱫ ᱞᱮᱠᱟᱱᱟᱜ ᱱᱚᱣᱟ ᱵᱤᱫᱟᱹ ᱟᱜᱟᱜ ᱨᱮᱭᱟᱜ ᱡᱟᱦᱟᱸ ᱞᱩᱵᱩᱜ ᱠᱚ ᱱᱤᱛᱚᱜ ᱠᱚ ᱜᱮᱜᱮᱨ ᱠᱟᱱᱟ, ᱱᱚᱣᱟ ᱠᱚ ᱪᱮᱫ ᱞᱮᱠᱟᱨᱮ? ᱠᱟᱱᱟ᱾ ᱟᱨ ᱠᱮᱥ ᱫᱚ ᱱᱩᱠᱩ ᱟᱵᱚᱨᱮᱱ ᱦᱚᱲ ᱟᱠᱚᱣᱟᱜ ᱢᱮᱱ ᱦᱤᱥᱟᱹᱵ ᱛᱮ ᱠᱚ ᱡᱚᱢ ᱴᱷᱤᱠ ᱟᱠᱟᱫᱼᱟ, ᱤᱱᱟᱹ ᱢᱮᱱ ᱛᱮᱫᱚ ᱵᱟᱝ᱾ ᱟᱵᱚ ᱤᱧᱤᱧ ᱢᱮᱱᱮᱫᱼᱟ ᱪᱮᱫ? ᱦᱟᱯᱮ ᱥᱮ᱾ ᱮᱱᱟᱝ ᱠᱷᱚᱱ ᱵᱚᱱ ᱢᱮᱱ ᱠᱮᱭᱟ, ᱡᱩᱫᱟᱹ ᱦᱚᱸᱵᱚ ᱛᱟᱦᱮᱱᱟ, ᱟᱸᱜᱟᱭᱟᱵᱚᱱ᱾ ᱡᱟᱦᱟᱸ ᱵᱚᱱ ᱢᱮᱱᱟ, ᱵᱟᱵᱚᱱ ᱠᱟᱹᱢᱤᱭᱟ, ᱢᱟᱱᱮ, ᱢᱮᱱᱟ ᱠᱚ ᱟᱨ ᱵᱟᱠᱚ ᱠᱟᱹᱢᱤᱭᱟ᱾ ᱜᱟᱯᱟ ᱫᱚ ᱟᱠᱚ ᱫᱚᱠᱚ ᱢᱮᱱ ᱠᱮᱭᱟ ᱠᱮᱥ ᱰᱟᱭᱨᱤ ᱠᱚ ᱵᱷᱮᱡᱟᱭᱟ᱾ ᱵᱷᱮᱡᱟ ᱠᱟᱛᱮ ᱫᱚ ᱪᱮᱫ ᱦᱩᱭᱩᱜᱼᱟ? ᱦᱳᱭ, ᱠᱳᱨᱴ ᱠᱚ ᱵᱮᱞ ᱠᱚᱣᱟ᱾ ᱟᱵᱚ ᱫᱚ ᱚᱱᱟ ᱫᱚ ᱵᱟᱵᱚᱱ ᱠᱷᱚᱡᱽ ᱠᱟᱱᱟ᱾ ᱟᱞᱮ ᱨᱮᱱ ᱦᱚᱲ ᱫᱚ ᱱᱤᱨᱫᱳᱥ ᱜᱮᱭᱟ, ᱱᱤᱨᱫᱳᱥ ᱜᱮᱠᱚ ᱠᱷᱚᱞᱟᱥ ᱢᱟ᱾ ᱡᱮᱦᱮᱛᱩ ᱠᱮᱥ ᱚᱞᱨᱮᱰᱤ ᱱᱤᱨᱫᱳᱥ ᱫᱚ ᱵᱟᱠᱚ ᱫᱟᱲᱮᱭᱟᱠᱚᱣᱟ᱾ ᱚᱸᱰᱮ ᱜᱮ ᱱᱚᱰᱮ ᱡᱟᱦᱟᱸ ᱥᱮ ᱵᱚᱱ CM ᱵᱟᱭ ᱤᱱᱴᱟᱨᱯᱷᱤᱭᱟᱨ᱾ ᱮᱱᱠᱷᱟᱱ ᱫᱚ ᱟᱵᱚ ᱫᱚ CM ᱮ ᱤᱱᱴᱟᱨᱯᱷᱤᱭᱟᱨ ᱢᱟ ᱱᱚᱣᱟ ᱨᱮ᱾ ᱱᱚᱣᱟ ᱠᱚ ᱦᱮᱸ, ᱞᱟᱹᱭ ᱢᱮ, ᱞᱟᱹᱭ ᱢᱮ᱾ ᱵᱟᱨ ᱦᱚᱲ ᱜᱮ᱾ ᱟᱵᱚᱣᱟᱜ ᱱᱤᱛᱚᱜ ᱫᱟᱲᱮ ᱫᱮᱠᱷᱟᱣ ᱨᱮᱱᱟᱜ ᱦᱮᱱᱟᱜᱼᱟ᱾ ᱢᱟᱥ ᱜᱮᱫᱟᱨᱤᱝ ᱫᱚ ᱦᱚᱲ ᱫᱚ ᱵᱟᱠᱚ ᱫᱟᱲᱮᱭᱟᱜᱼᱟ᱾ ᱰᱤᱡᱤ ᱟᱨ ᱦᱳᱢ ᱰᱤᱯᱟᱨᱴᱢᱮᱱᱴ ᱪᱟᱦᱟᱣ ᱞᱮᱠᱷᱟᱱ ᱢᱟᱱᱮ ᱱᱚᱨᱢᱟᱞ ᱛᱮ ᱚᱰᱚᱠᱚᱜ ᱜᱮᱭᱟ᱾ ᱟᱨ ᱵᱟᱠᱷᱟᱱ ᱮᱥᱯᱤ ᱡᱩᱫᱤ ᱪᱟᱦᱟᱣᱟᱭ, ᱵᱮᱞ ᱠᱟᱛᱮ ᱚᱰᱚᱠᱮᱭᱟ᱾ ᱟᱨ ᱚᱠᱟ ᱡᱟᱦᱟᱸᱭ ᱵᱟᱝ, ᱱᱤᱛᱚᱜ ᱯᱩᱨᱟᱹ ᱜᱮ ᱦᱟᱱᱟ, ᱯᱩᱨᱟᱹ ᱦᱟᱹᱛᱭᱟᱹᱨ ᱠᱚ ᱥᱟᱵ ᱠᱟᱛᱮ ᱠᱚ ᱤᱭᱟᱹᱭᱟ᱾ ᱦᱤᱡᱩᱜ ᱟᱠᱚ ᱡᱚᱛᱚ᱾ ᱟᱨ ᱱᱤᱛᱚᱜ ᱮᱠᱮᱱ ᱦᱚᱲ ᱛᱟᱦᱮᱸ ᱠᱟᱱᱟ, ᱛᱟᱦᱮᱸ ᱠᱟᱱᱟ᱾ ᱡᱚᱛᱚ ᱚᱱᱟ ᱛᱟᱦᱮᱱ ᱢᱟ᱾